ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱥᱚᱨᱳᱡᱤᱱᱤ ᱦᱟᱸᱥᱫᱟ᱾ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱫᱟᱭ ᱡᱟᱹᱨᱤ ᱞᱮᱫᱟ ᱦᱳ ᱢᱟᱱᱣᱟ ᱚᱠᱟᱨᱮ? ᱠᱳᱞᱠᱟᱛᱟ ᱩᱛᱛᱚᱨ ᱟᱥᱚᱱ ᱨᱮ ᱵᱟᱢ ᱥᱚᱢᱚᱨᱛᱷᱤᱛ ᱠᱚᱝᱜᱨᱮᱥ ᱯᱨᱟᱨᱛᱷᱤ ᱞᱮᱠᱟᱛᱮ ᱯᱨᱚᱪᱟᱨ ᱨᱮᱠᱚ ᱥᱮᱞᱮᱫ ᱟᱠᱟᱱᱟ ᱵᱤᱢᱟᱱ ᱵᱚᱥᱩ ᱥᱟᱶᱛᱮ ᱱᱮᱛᱨᱤᱵᱨᱤᱱᱫᱚ ᱠᱚ᱾ ᱱᱚᱛᱮ ᱵᱷᱳᱴ ᱨᱮᱭᱟᱜ ᱯᱮ ᱫᱤᱱ ᱞᱟᱦᱟ ᱥᱨᱤᱨᱟᱢᱯᱩᱨ ᱨᱮᱱ ᱛᱨᱤᱱᱚᱢᱩᱞ ᱠᱚᱝᱜᱨᱮᱥ ᱯᱨᱟᱨᱛᱷᱤ ᱠᱚᱞᱭᱟᱱ ᱵᱚᱱᱫᱳᱯᱟᱫᱽᱫᱷᱟᱭ ᱵᱤᱨᱩᱫᱽ ᱨᱮ ᱯᱳᱥᱴᱟᱨ ᱧᱩᱨᱦᱟᱹ ᱱᱤᱭᱮᱛᱮ ᱠᱟᱛᱷᱟ ᱨᱟᱠᱟᱵ ᱟᱠᱟᱱᱟ᱾ ᱡᱩᱫᱟᱹ ᱡᱩᱫᱟᱹ ᱨᱟᱡᱽᱟᱹᱨᱤ ᱫᱚᱞ ᱨᱮᱱ ᱛᱟᱨᱚᱠᱟ ᱠᱚ, ᱯᱨᱚᱪᱟᱨᱚᱠ ᱠᱚ ᱛᱮᱦᱮᱧ ᱫᱤᱥᱚᱢ ᱨᱮᱭᱟᱜ ᱡᱩᱫᱟᱹ ᱡᱩᱫᱟᱹ ᱴᱚᱴᱷᱟ ᱨᱮ ᱡᱚᱱᱚᱥᱚᱵᱷᱟ ᱨᱮᱞᱤ ᱨᱮᱠᱚ ᱥᱮᱞᱮᱫ ᱟᱠᱟᱱᱟ᱾ ᱵᱤᱡᱮᱯᱤ ᱞᱤᱰᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱫᱚᱞ ᱨᱮᱱ ᱯᱨᱟᱨᱛᱷᱤᱭᱟᱜ ᱥᱟᱯᱳᱨᱴ ᱨᱮ ᱫᱚᱠᱷᱤᱱ ᱢᱩᱢᱵᱟᱭ ᱨᱮ ᱢᱤᱫᱴᱟᱝ ᱨᱮᱞᱤ ᱨᱮᱭ ᱥᱮᱞᱮᱫ ᱞᱮᱱᱟ᱾ ᱱᱚᱣᱟ ᱪᱷᱟᱰᱟ ᱦᱚᱸ ᱩᱛᱛᱚᱨ ᱯᱨᱚᱫᱮᱥ ᱨᱮᱭᱟᱜ ᱵᱚᱨᱟᱵᱚᱠᱤ, ᱯᱷᱚᱛᱮᱦᱚᱯᱩᱨ, ᱦᱟᱢᱤᱨᱯᱩᱨ ᱨᱮ ᱯᱨᱚᱪᱟᱨ ᱨᱮᱭ ᱥᱮᱞᱮᱫ ᱞᱮᱱ ᱛᱟᱦᱮᱸᱫ᱾ ᱜᱟᱱᱫᱷᱤ ᱯᱚᱨᱤᱵᱟᱨ ᱨᱮᱱ ᱥᱟᱱᱟᱢ ᱠᱚᱜᱮ ᱛᱮᱦᱮᱧ ᱨᱟᱭᱵᱮᱨᱮᱞᱤ ᱨᱮᱠᱚ ᱯᱨᱚᱪᱟᱨᱮᱫ ᱠᱟᱱᱟ᱾ ᱥᱚᱢᱟᱡᱽᱵᱟᱫᱤ ᱯᱟᱨᱴᱤ ᱯᱨᱚᱫᱷᱟᱱ ᱚᱠᱷᱤᱞᱮᱥ ᱥᱤᱝ ᱡᱟᱫᱚᱵ ᱦᱚᱸ ᱯᱨᱚᱪᱟᱨ ᱥᱚᱵᱷᱟ ᱨᱮᱭ ᱥᱮᱞᱮᱫ ᱟᱠᱟᱱᱟ᱾ ᱠᱚᱝᱜᱨᱮᱥ ᱨᱮᱱ ᱢᱟᱨᱮᱱ ᱥᱚᱵᱷᱟᱯᱚᱛᱤ ᱨᱟᱦᱩᱞ ᱜᱟᱱᱫᱷᱤ ᱟᱨ ᱥᱚᱢᱟᱡᱽᱵᱟᱫᱤ ᱯᱟᱨᱴᱤ ᱨᱮᱱ ᱯᱨᱚᱫᱷᱟᱱ ᱚᱠᱷᱤᱞᱮᱥ ᱥᱤᱝ ᱡᱟᱫᱚᱵ ᱡᱩᱢᱤᱫ ᱛᱮ ᱟᱢᱮᱴᱷᱤ ᱨᱮ ᱡᱳᱴ ᱯᱨᱟᱨᱛᱷᱤ ᱥᱟᱯᱳᱨᱴ ᱨᱮ ᱯᱨᱚᱪᱟᱨ ᱠᱤᱱ ᱠᱚᱨᱟᱣᱮᱫ ᱠᱟᱱᱟ᱾ 1 ᱡᱩᱱ ᱮᱭᱟᱭ ᱫᱚᱯᱷᱟ ᱵᱷᱳᱴ ᱞᱟᱦᱟᱨᱮ ᱠᱳᱞᱠᱟᱛᱟ ᱥᱟᱶᱛᱮ ᱟᱲᱮᱯᱟᱥᱮ ᱮᱞᱟᱠᱟ ᱨᱮᱭᱟᱜ ᱡᱩᱫᱟᱹ ᱡᱩᱫᱟᱹ ᱴᱷᱟᱶ ᱨᱮ ᱡᱟᱨᱯᱟ ᱪᱟᱞᱟᱣ ᱠᱟᱛᱮ 10 ᱫᱤᱱ ᱛᱮ 27 ᱡᱚᱱ ᱠᱚ ᱜᱨᱮᱯᱛᱟᱨ ᱟᱠᱟᱫ ᱠᱚᱣᱟ ᱜᱚᱭᱫᱟ ᱵᱤᱵᱷᱟᱜᱽ ᱜᱩᱱᱰᱟ ᱫᱚᱢᱚᱱ ᱥᱟᱠᱷᱟ ᱩᱫᱷᱟᱹᱨ ᱠᱟᱱᱟ ᱠᱟᱨᱛᱩᱡ ᱥᱟᱶᱛᱮ 32ᱴᱤ ᱟᱜᱽᱱᱮᱭᱟᱥᱛᱨᱚ ᱥᱟᱶ ᱥᱟᱶᱛᱮ ᱢᱚᱦᱟᱱᱚᱜᱚᱨᱤ ᱨᱮᱭᱟᱜ ᱜᱩᱨᱩᱛᱛᱚᱯᱩᱨᱱᱚ ᱡᱟᱭᱜᱟ ᱠᱚᱨᱮ ᱱᱟᱠᱟ ᱪᱮᱠᱤᱝ ᱪᱟᱞᱟᱜ ᱠᱟᱱᱟ᱾ ᱯᱩᱞᱤᱥᱤ ᱱᱟᱦᱟᱪᱟᱨ ᱨᱮᱭᱟᱜ ᱵᱤᱨᱩᱫᱽ ᱨᱮ ᱩᱛᱛᱚᱨ 24 ᱯᱚᱨᱜᱚᱱᱟ ᱨᱮᱭᱟᱜ ᱥᱚᱱᱫᱮᱥᱠᱷᱟᱞᱤ 2 ᱱᱚᱢᱵᱚᱨ ᱵᱞᱚᱠ ᱵᱮᱴ ᱢᱩᱡᱩᱨ, ᱦᱟᱞᱫᱟᱨᱯᱟᱲᱟ ᱟᱨ ᱪᱚᱱ ᱵᱚᱴᱛᱚᱞᱟ ᱮᱞᱟᱠᱟ ᱨᱮ ᱯᱷᱮᱨ ᱟᱛᱳ ᱦᱚᱲ ᱠᱚ ᱵᱤᱠᱠᱷᱳᱵᱷ ᱠᱚ ᱩᱫᱩᱜᱮᱫ ᱠᱟᱱᱟ᱾ ᱩᱱᱠᱩᱣᱟᱜ ᱞᱟᱹᱞᱤᱥ ᱫᱚ ᱛᱨᱤᱱᱚᱢᱩᱞ ᱠᱚᱝᱜᱨᱮᱥ ᱟᱥᱨᱤᱛᱚ ᱠᱩᱢᱩᱱᱤᱭᱟᱹ ᱠᱚ ᱧᱤᱫᱟᱹ ᱵᱮᱲᱟ ᱟᱛᱳ ᱨᱮ ᱵᱚᱞᱚ ᱠᱟᱛᱮ ᱥᱟᱫᱷᱟᱨᱚᱱ ᱦᱚᱲ ᱪᱮᱛᱟᱱ ᱨᱮᱠᱚ ᱱᱟᱦᱟᱪᱟᱨ ᱮᱫᱟ, ᱚᱛᱷᱚᱪᱚ ᱯᱩᱞᱤᱥ ᱪᱮᱫ ᱦᱚᱸ ᱵᱟᱝ ᱠᱚ ᱪᱤᱠᱟᱹᱭᱮᱫᱟ᱾ ᱵᱤᱡᱮᱯᱤ ᱱᱮᱛᱨᱤ ᱚᱨᱪᱚᱱᱟ ᱢᱚᱡᱩᱢᱫᱟᱨ ᱦᱚᱸ ᱵᱤᱠᱠᱷᱳᱵᱷ ᱨᱮᱭ ᱥᱮᱞᱮᱫ ᱟᱠᱟᱱᱟ᱾ ᱫᱚᱞ ᱵᱤᱠᱠᱷᱳᱵᱷᱠᱟᱨᱤ ᱠᱚ ᱯᱟᱥ ᱨᱮ ᱦᱮᱱᱟᱜ ᱟᱠᱟᱫᱮᱭᱟ ᱢᱮᱱᱛᱮᱭ ᱥᱚᱫᱚᱨ ᱟᱠᱟᱫᱟ᱾ ᱥᱛᱷᱟᱱᱤᱭᱚ ᱦᱚᱲ ᱠᱚᱣᱟᱜ ᱟᱭᱢᱟ ᱞᱟᱹᱞᱤᱥ ᱟᱛᱟᱝ ᱟᱨ ᱚᱱᱟ ᱠᱚ ᱛᱚᱫᱚᱱᱛᱚ ᱨᱮ ᱠᱮᱱᱫᱨᱤᱭᱚ ᱛᱚᱫᱚᱱᱛᱚ ᱵᱩᱨᱳ, ᱥᱤᱵᱤᱟᱭ, ᱩᱛᱛᱚᱨ 24 ᱯᱚᱨᱜᱚᱱᱟ ᱨᱮᱭᱟᱜ ᱥᱚᱱᱫᱮᱥᱠᱷᱟᱞᱤ ᱨᱮᱭᱟᱜ ᱫᱷᱟᱢᱟᱠᱷᱟᱞᱤ ᱨᱮ ᱚᱥᱛᱷᱟᱭᱤ ᱥᱤᱵᱤᱨ ᱮ ᱡᱷᱤᱡ ᱟᱠᱟᱫᱟ᱾ ᱯᱟᱨᱚᱢᱮᱱ ᱠᱚᱭᱮᱠ ᱫᱤᱱ ᱫᱷᱩᱨᱤᱭᱟᱹ ᱚᱱᱟ ᱮᱞᱟᱠᱟ ᱨᱮ ᱡᱚᱢᱤ ᱡᱚᱢᱟ ᱥᱚᱝᱠᱨᱟᱱᱛᱚ ᱟᱹᱰᱤᱜᱟᱱ ᱞᱟᱹᱞᱤᱥ ᱛᱚᱫᱚᱱᱛᱚ ᱠᱳᱞᱠᱟᱛᱟ ᱦᱟᱭᱠᱳᱨᱴ ᱟᱜ ᱦᱩᱠᱩᱢ ᱛᱮ ᱮᱛᱚᱦᱚᱵ ᱟᱠᱟᱫᱟᱭ ᱛᱚᱫᱚᱱᱛᱚ ᱥᱚᱝᱥᱛᱷᱟ᱾ ᱮᱞᱟᱠᱟ ᱨᱮᱱ ᱦᱚᱲ ᱠᱚᱣᱟᱜ ᱥᱩᱵᱤᱫᱷᱟ ᱨᱮ ᱫᱷᱟᱢᱟᱠᱷᱟᱞᱤ ᱨᱮᱭᱟᱜ ᱢᱤᱫᱴᱟᱝ ᱨᱟᱥᱴᱨᱟᱭᱚᱛᱛᱚ ᱵᱮᱝᱠ ᱨᱮᱦᱚᱸ ᱡᱷᱤᱡ ᱟᱠᱟᱱᱟ ᱥᱤᱵᱤᱨ᱾ ᱠᱳᱪᱵᱤᱦᱟᱨ ᱨᱮᱭᱟᱜ ᱥᱤᱛᱚᱞᱠᱩᱪᱤ ᱨᱮ ᱛᱨᱤᱱᱚᱢᱩᱞ ᱠᱚᱝᱜᱨᱮᱥ ᱨᱮᱱ ᱢᱤᱫ ᱡᱚᱱᱟ ᱞᱤᱰᱟᱨ ᱞᱚᱠᱠᱷᱚ ᱠᱟᱛᱮ ᱜᱩᱞᱤ ᱪᱟᱞᱟᱣ ᱨᱮᱱᱟᱜ ᱞᱟᱹᱞᱤᱥ ᱨᱟᱠᱟᱵ ᱟᱠᱟᱱᱟ ᱠᱩᱢᱩᱱᱤᱭᱟᱹ ᱠᱚ ᱵᱤᱨᱩᱫᱽ ᱨᱮ᱾ ᱟᱹᱰᱤ ᱟᱸᱴ ᱡᱚᱠᱷᱚᱢ ᱚᱵᱚᱥᱛᱷᱟ ᱨᱮ ᱩᱱᱤ ᱫᱚ ᱠᱳᱪᱵᱤᱦᱟᱨ ᱨᱮᱭᱟᱜ ᱢᱤᱫᱴᱟᱝ ᱵᱮᱥᱚᱨᱠᱟᱨᱤ ᱦᱟᱥᱯᱟᱛᱟᱞ ᱨᱮᱠᱚ ᱵᱷᱩᱨᱛᱤ ᱟᱠᱟᱫᱮᱭᱟ᱾ ᱦᱚᱞᱟᱱᱚᱜ ᱚᱲᱟᱜ ᱨᱩᱣᱟᱹᱲ ᱦᱚᱨ ᱨᱮ ᱩᱱᱤ ᱞᱚᱠᱠᱷᱚ ᱠᱟᱛᱮ ᱠᱩᱢᱩᱱᱤᱭᱟᱹ ᱠᱚ ᱜᱩᱞᱤ ᱟᱠᱟᱫᱮᱭᱟ ᱢᱮᱱᱛᱮ ᱞᱟᱹᱞᱤᱥ᱾ ᱯᱷᱮᱨ ᱠᱳᱨᱳᱱᱟ ᱥᱚᱝᱠᱨᱚᱢᱚᱱ ᱤᱫᱤ ᱠᱟᱛᱮ ᱠᱳᱞᱠᱟᱛᱟ ᱨᱮ ᱵᱷᱟᱹᱵᱤᱛ ᱵᱟᱹᱲᱛᱤ ᱟᱠᱟᱱᱟ᱾ ᱯᱟᱨᱚᱢᱮᱱ ᱢᱤᱫ ᱦᱟᱯᱛᱟ ᱨᱮ ᱫᱚᱠᱷᱤᱱ ᱠᱳᱞᱠᱟᱛᱟ ᱨᱮᱭᱟᱜ ᱢᱤᱫᱴᱟᱝ ᱵᱮᱥᱚᱨᱠᱟᱨᱤ ᱦᱟᱥᱯᱟᱛᱟᱞ ᱨᱮ ᱢᱚᱬᱮ ᱡᱚᱱᱟ ᱠᱳᱨᱳᱱᱟ ᱛᱮᱠᱚ ᱞᱚᱦᱚᱡᱩᱨᱤ ᱨᱮᱱᱟᱜ ᱠᱷᱚᱵᱚᱨ ᱧᱟᱢ ᱟᱠᱟᱱᱟ᱾ ᱥᱟᱱᱟᱢ ᱜᱮ ᱠᱳᱞᱠᱟᱛᱟ ᱨᱮᱱ ᱵᱟᱥᱤᱱᱫᱟ ᱠᱟᱱᱟ ᱠᱚ᱾ ᱱᱚᱛᱮ ᱥᱟᱥᱛᱷᱚ ᱵᱷᱚᱵᱚᱱ ᱠᱷᱚᱵᱚᱨ ᱨᱮ ᱵᱟᱰᱟᱭ ᱟᱠᱟᱱᱟ, ᱠᱳᱞᱠᱟᱛᱟ, ᱩᱛᱛᱚᱨ ᱟᱨ ᱫᱚᱠᱷᱤᱱ 24 ᱯᱚᱨᱜᱚᱱᱟ, ᱢᱟᱞᱫᱟ, ᱢᱩᱨᱥᱤᱫᱟᱵᱟᱫᱽ ᱟᱨ ᱱᱚᱫᱤᱭᱟ ᱨᱮᱭᱟᱜ ᱡᱩᱫᱟᱹ ᱡᱩᱫᱟᱹ ᱮᱞᱟᱠᱟ ᱨᱮ ᱥᱠᱨᱟᱵ ᱴᱟᱭᱯᱷᱟᱥ ᱪᱷᱟᱲᱟᱣ ᱠᱟᱱᱟ᱾ ᱯᱟᱨᱚᱢᱮᱱ 3 ᱪᱟᱸᱫᱳ ᱨᱮ 500 ᱡᱚᱱ ᱵᱮᱥᱤ ᱱᱚᱣᱟ ᱨᱳᱜᱽ ᱛᱮᱠᱚ ᱞᱚᱦᱚᱡᱩᱨᱤ ᱠᱟᱱᱟ᱾ ᱥᱟᱱᱨᱟᱭᱡᱟᱨᱥ ᱦᱟᱭᱫᱨᱟᱵᱟᱫᱽ ᱱᱤᱭᱟᱹ ᱫᱷᱟᱣ IPL ᱨᱮ ᱛᱮᱥᱟᱨ ᱫᱚᱞ ᱦᱤᱥᱟᱹᱵ ᱛᱮ ᱯᱞᱮ ᱚᱯᱷ ᱨᱮᱭ ᱥᱮᱴᱮᱨ ᱟᱠᱟᱱᱟ᱾ ᱦᱟᱭᱫᱨᱟᱵᱟᱫᱽ ᱨᱮᱭᱟᱜ ᱨᱟᱡᱤᱵᱽ ᱜᱟᱱᱫᱷᱤ ᱟᱱᱛᱚᱨᱡᱟᱛᱤᱠ ᱠᱨᱤᱠᱮᱴ ᱥᱴᱮᱰᱤᱭᱟᱢ ᱨᱮ ᱦᱚᱞᱟᱱᱚᱜ ᱥᱟᱱᱨᱟᱭᱡᱟᱨᱥ ᱟᱨ ᱜᱩᱡᱽᱨᱟᱴ ᱴᱟᱭᱴᱟᱱᱥ ᱢᱩᱫᱽ ᱨᱮᱱᱟᱜ ᱢᱮᱪ ᱫᱚ ᱥᱮᱨᱢᱟ ᱡᱟᱹᱲᱤ ᱠᱷᱟᱹᱛᱤᱨ ᱛᱮ ᱵᱟᱹᱛᱤᱞ ᱢᱮᱱᱛᱮ ᱪᱷᱟᱹᱴᱭᱟᱹᱨ ᱟᱠᱟᱱᱟ᱾ ᱵᱟᱱᱟᱨ ᱫᱚᱞ ᱜᱮ 1 ᱯᱚᱭᱮᱱᱴ ᱠᱟᱛᱮ ᱠᱤᱱ ᱧᱟᱢ ᱟᱠᱟᱫ ᱛᱮ ᱠᱳᱞᱠᱟᱛᱟ ᱱᱟᱭᱤᱴ ᱨᱟᱭᱰᱟᱨᱥ, ᱨᱟᱡᱚᱥᱛᱷᱟᱱ ᱨᱚᱭᱟᱞᱥ ᱛᱟᱭᱚᱢ ᱥᱟᱱᱨᱟᱭᱡᱟᱨᱥ ᱦᱟᱭᱫᱨᱟᱵᱟᱫᱽ ᱯᱞᱮ ᱚᱯᱷ ᱨᱮ ᱥᱮᱴᱮᱨ ᱟᱠᱟᱱᱟ᱾ IPL cricket ᱨᱮ ᱛᱮᱦᱮᱧᱟᱜ ᱠᱷᱮᱞ ᱨᱮ ᱢᱩᱢᱵᱟᱭ ᱤᱱᱰᱤᱭᱟᱱᱥ, ᱞᱚᱠᱷᱱᱚᱣ ᱥᱩᱯᱟᱨ ᱡᱟᱭᱮᱱᱴᱥ ᱠᱤᱱ ᱧᱟᱯᱟᱢᱟ ᱣᱟᱝᱠᱷᱮᱲᱮ ᱥᱴᱮᱰᱤᱭᱟᱢ ᱨᱮ ᱥᱤᱸᱜᱟᱹᱲ 7 ᱴᱟᱲᱟᱝ 30 ᱴᱤᱲᱤᱡ ᱥᱮᱫ ᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱤᱧᱟᱹᱜ ᱧᱩᱛᱩᱢ ᱥᱤᱨᱚᱢ ᱥᱚᱨᱮᱱ, ᱩᱢᱮᱨ 18 ᱥᱮᱨᱢᱟ᱾ ᱤᱧ ᱫᱚ ᱱᱮᱥ ᱜᱮ ᱯᱳᱭᱞᱳ ᱫᱷᱟᱣ ᱵᱷᱳᱴ ᱤᱧ ᱮᱢᱟ᱾ ᱟᱯᱮ ᱥᱟᱱᱟᱢ ᱠᱚ ᱱᱤᱭᱟᱹ ᱵᱷᱳᱴ ᱯᱚᱨᱚᱵᱽ ᱨᱮ ᱥᱮᱞᱮᱫᱚᱜ ᱛᱟᱵᱚᱱ ᱯᱮ᱾ ᱱᱤᱡᱮᱨᱟᱜ ᱵᱷᱳᱴ ᱱᱤᱡᱮ ᱜᱮ ᱮᱢ ᱠᱟᱛᱮ ᱫᱤᱥᱩᱣᱟᱹᱨᱤ ᱵᱚᱱ ᱠᱮᱴᱮᱡ ᱠᱟᱜ ᱢᱟ᱾ ᱱᱤᱡᱮᱨᱟᱜ ᱠᱩᱥᱤ ᱞᱮᱠᱟᱛᱮ ᱢᱟᱲᱛᱮ ᱠᱚ ᱵᱟᱪᱷᱚᱱ ᱠᱟᱛᱮ ᱫᱤᱥᱚᱢ ᱞᱟᱦᱟᱱᱛᱤ ᱨᱮᱱᱟᱜ ᱠᱟᱹᱢᱤ ᱨᱮ ᱫᱮ ᱞᱟᱦᱟ ᱦᱤᱡᱩᱜ ᱢᱟ᱾ ᱱᱤᱛᱚᱜ ᱫᱚ ᱟᱸᱡᱚᱢ ᱛᱟᱵᱚᱱ ᱯᱮ ᱟᱡᱚᱫᱤᱭᱟᱹ ᱥᱮᱸᱫᱽᱨᱟ, ᱮᱱᱟᱝ ᱟᱨ ᱱᱤᱛᱚᱜ᱾ ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱱᱟᱜ ᱫᱚᱥᱟᱨ ᱥᱮ ᱢᱩᱪᱟᱹᱫ ᱦᱟᱹᱴᱤᱧ᱾ ᱜᱟᱞᱢᱟᱨᱟᱣ ᱨᱮ ᱥᱮᱞᱮᱫ ᱢᱮᱱᱟᱜ ᱠᱤᱱᱟ ᱢᱟᱫᱷᱚᱵ ᱦᱟᱸᱥᱫᱟ, ᱱᱚᱵᱤᱱ ᱵᱮᱥᱨᱟ᱾ ᱜᱟᱞᱢᱟᱨᱟᱣ ᱪᱟᱪᱟᱞᱟᱣ ᱨᱮᱫᱚ ᱥᱩᱛᱞᱟᱞ ᱥᱚᱨᱮᱱ᱾ ᱟᱡᱚᱫᱤᱭᱟᱹ ᱥᱮᱸᱫᱽᱨᱟ, ᱮᱱᱟᱱ ᱟᱨ ᱱᱤᱛ᱾ ᱱᱤᱭᱟᱹ ᱥᱟᱛᱟᱢ ᱵᱟᱵᱚᱛ ᱯᱳᱭᱞᱳ ᱦᱟᱹᱴᱤᱧ ᱨᱮ ᱜᱟᱞᱢᱟᱨᱟᱣ ᱦᱩᱭ ᱟᱠᱟᱱᱟ᱾ ᱟᱨ ᱱᱤᱭᱟᱹ ᱵᱟᱵᱚᱛ ᱫᱚᱥᱟᱨ ᱦᱟᱹᱴᱤᱧ ᱨᱮᱦᱚᱸ ᱜᱟᱞᱢᱟᱨᱟᱣ ᱞᱟᱹᱜᱤᱫ ᱥᱮᱴᱮᱨ ᱢᱮᱱᱟᱜ ᱠᱤᱱᱟ ᱵᱟᱨ ᱦᱚᱲ ᱧᱩᱛᱩᱢᱟᱱ ᱞᱟᱠᱪᱟᱨ ᱜᱟᱹᱠᱷᱩᱲ ᱠᱤᱱ᱾ ᱢᱤᱫ ᱦᱚᱲ ᱫᱚ ᱠᱟᱱᱟᱭ ᱢᱟᱱᱚᱛᱟᱱ ᱱᱚᱵᱤᱱ ᱵᱮᱥᱨᱟ ᱟᱨ ᱢᱤᱫ ᱦᱚᱲ ᱫᱚ ᱢᱟᱱᱚᱛᱟᱱ ᱢᱟᱫᱷᱚᱵ ᱪᱚᱸᱫᱽᱨᱚ ᱦᱟᱸᱥᱫᱟ᱾ ᱢᱟ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ ᱜᱮ᱾ ᱢᱟᱲᱟᱝ ᱦᱟᱹᱴᱤᱧ ᱨᱮ ᱟᱡᱚᱫᱤᱭᱟᱹ ᱥᱮᱸᱫᱽᱨᱟ ᱪᱮᱫ ᱞᱮᱠᱟ ᱛᱟᱦᱮᱸ ᱠᱟᱱᱟ, ᱱᱚᱣᱟ ᱥᱮᱸᱫᱽᱨᱟ ᱨᱮᱱᱟᱜ ᱵᱷᱤᱱᱟᱹᱛᱮ ᱛᱮᱛᱮᱫ ᱛᱮᱫ ᱪᱮᱫ ᱠᱟᱱᱟ, ᱱᱤᱭᱟᱹ ᱵᱟᱵᱚᱛ ᱛᱮ ᱜᱟᱞᱢᱟᱨᱟᱣ ᱦᱩᱭ ᱟᱠᱟᱱᱟ᱾ ᱱᱤᱛᱚᱜ ᱛᱮᱦᱮᱧᱟᱜ ᱦᱟᱹᱴᱤᱧ ᱨᱮ ᱟᱥᱚᱠᱟᱭᱛᱮ ᱱᱤᱛᱚᱜᱟᱜ ᱚᱠᱛᱚ ᱨᱮ ᱱᱤᱭᱟᱹ ᱥᱮᱸᱫᱽᱨᱟ ᱚᱠᱟ ᱞᱮᱠᱟ ᱵᱚᱫᱚᱞ ᱟᱠᱟᱱᱟ, ᱱᱤᱭᱟᱹ ᱠᱚ ᱵᱟᱵᱚᱛ ᱛᱮ ᱜᱟᱞᱢᱟᱨᱟᱣ ᱦᱩᱭᱩᱜᱼᱟ᱾ ᱢᱟᱱᱚᱛᱟᱱ ᱢᱟᱫᱷᱚᱵ ᱪᱚᱸᱫᱽᱨᱚ ᱦᱟᱸᱥᱫᱟ, ᱟᱨ ᱱᱤᱛᱚᱜ ᱱᱚᱜᱼᱚᱭ ᱟᱡᱚᱫᱤᱭᱟᱹ ᱥᱮᱸᱫᱽᱨᱟ ᱪᱟᱞᱟᱜ ᱨᱮᱱᱟᱜ ᱡᱟᱦᱟᱸ ᱥᱟᱡᱽ ᱥᱟᱯᱲᱟᱣ, ᱡᱟᱦᱟᱸ ᱡᱟᱸᱠ ᱡᱚᱢᱚᱠ ᱛᱟᱦᱮᱸ ᱠᱟᱱ ᱫᱚ, ᱱᱤᱭᱟᱹ ᱨᱮ ᱪᱮᱫ ᱞᱮᱠᱟ ᱵᱚᱫᱚᱞ ᱠᱚᱢ ᱧᱮᱞᱮᱫᱼᱟ? ᱟᱹᱰᱤ ᱛᱮᱫ ᱜᱮ ᱱᱤᱛᱚᱜ ᱫᱚ ᱵᱚᱫᱚᱞ ᱧᱮᱞᱚᱜᱚᱜ ᱠᱟᱱᱟ᱾ ᱱᱚᱜᱼᱚᱭ ᱡᱮ ᱟᱡᱚᱫᱤᱭᱟᱹ ᱥᱮᱸᱫᱽᱨᱟ ᱩᱰᱩᱠ ᱪᱟᱞᱟᱜ ᱨᱮᱱᱟᱜ ᱡᱟᱦᱟᱸ ᱥᱟᱡᱽ ᱥᱟᱯᱲᱟᱣ ᱤᱫᱤ ᱠᱟᱛᱮ, ᱮᱱᱟᱝ ᱥᱮ ᱯᱟᱹᱦᱤᱞ ᱡᱟᱦᱟᱸ ᱞᱮᱠᱟ ᱥᱟᱡᱽ ᱥᱟᱯᱲᱟᱣ ᱛᱟᱦᱮᱸ ᱠᱟᱱᱟ, ᱱᱤᱛᱚᱜ ᱫᱚ ᱚᱱᱠᱟ ᱞᱮᱠᱟ ᱫᱚ ᱵᱟᱹᱱᱩᱜ ᱟᱱᱟ᱾ ᱟᱨ ᱱᱚᱣᱟ ᱵᱟᱹᱱᱩᱜ ᱨᱮᱱᱟᱜ ᱫᱚ ᱱᱚᱣᱟ ᱜᱮ ᱚᱡᱮ ᱠᱟᱱᱟ, ᱱᱤᱛᱚᱜ ᱡᱮᱢᱚᱱ ᱵᱤᱨ ᱵᱩᱨᱩ ᱨᱮ ᱯᱟᱹᱦᱤᱞ ᱞᱮᱠᱟ ᱚᱱᱠᱟ ᱵᱚᱛᱚᱨ ᱵᱟᱹᱱᱩᱜ ᱟᱱᱟ᱾ ᱯᱟᱹᱦᱤᱞ ᱡᱟᱦᱟᱸ ᱞᱮᱠᱟ ᱵᱚᱛᱚᱨ ᱛᱟᱦᱮᱸ ᱠᱟᱱᱟ, ᱱᱤᱛᱚᱜ ᱚᱱᱠᱟ ᱵᱚᱛᱚᱨ ᱵᱟᱹᱱᱩᱜ ᱟᱱᱟ᱾ ᱛᱚᱵᱮ ᱱᱚᱜᱼᱚᱭ ᱡᱮᱢᱚᱱ ᱥᱮᱸᱫᱽᱨᱟ ᱥᱟᱯᱟᱵ ᱠᱚ ᱯᱟᱹᱦᱤᱞ ᱡᱟᱦᱟᱸ ᱛᱟᱦᱮᱸ ᱠᱟᱱᱟ, ᱚᱱᱟ ᱠᱚ ᱥᱟᱯᱟᱵ ᱫᱚ ᱢᱮᱱᱟᱜ ᱜᱮᱭᱟ᱾ ᱛᱚᱵᱮ ᱚᱱᱮ ᱡᱮ ᱯᱟᱹᱦᱤᱞ ᱡᱟᱦᱟᱸ ᱛᱤᱱᱟᱹᱜ ᱱᱤᱭᱚᱢ ᱫᱷᱚᱨᱚᱢ ᱠᱟᱛᱮ ᱥᱮᱸᱫᱽᱨᱟ ᱠᱚ ᱪᱟᱞᱟᱜ ᱠᱟᱱ ᱛᱟᱦᱮᱸᱫ, ᱱᱤᱛᱚᱜ ᱫᱚ ᱚᱱᱠᱟ ᱵᱚᱛᱚᱨ ᱵᱟᱹᱱᱩᱜᱼᱟ᱾ ᱮᱱᱛᱮ ᱦᱚᱭᱛᱳ ᱚᱱᱟ ᱱᱤᱭᱚᱢ ᱫᱷᱚᱨᱚᱢ ᱠᱚᱦᱚᱸ ᱩᱱᱟᱹᱜ ᱵᱟᱝ ᱠᱚ ᱢᱟᱱᱟᱣ ᱵᱟᱛᱟᱣᱮᱫᱼᱟ᱾ ᱟᱨ ᱦᱤᱡᱩᱜ ᱥᱮᱱᱚᱜ ᱨᱮᱱᱟᱜ ᱠᱟᱛᱷᱟ, ᱯᱟᱹᱦᱤᱞ ᱡᱮᱢᱚᱱ ᱥᱟᱺᱜᱤᱧ ᱥᱟᱺᱜᱤᱧ ᱥᱤᱠᱟᱹᱨᱤᱭᱟᱹ ᱫᱚ ᱥᱮᱱᱚᱜ ᱛᱮᱜᱮ 5 ᱢᱟᱦᱟ, ᱨᱩᱣᱟᱹᱲ ᱛᱮ 5 ᱢᱟᱦᱟ, ᱱᱚᱜᱼᱚ ᱱᱚᱝᱠᱟ ᱚᱠᱛᱚᱭ ᱞᱟᱜᱟᱛᱚᱜ ᱠᱟᱱ ᱛᱟᱦᱮᱸᱫ᱾ ᱢᱮᱱᱠᱷᱟᱱ ᱱᱤᱛᱚᱜ ᱫᱚ ᱦᱤᱡᱩᱜ ᱥᱮᱱᱚᱜ ᱦᱚᱸ ᱟᱹᱰᱤ ᱟᱥᱟᱱ ᱟᱠᱟᱱᱟ, ᱜᱟᱹᱰᱤ ᱜᱷᱚᱲᱟ ᱟᱠᱟᱱᱟ᱾ ᱚᱠᱚᱭ ᱫᱚ ᱨᱮᱞ ᱜᱟᱹᱰᱤ ᱛᱮ, ᱵᱟᱥ ᱜᱟᱹᱰᱤ ᱛᱮ, ᱚᱠᱚᱭ ᱫᱚ ᱜᱟᱹᱰᱤ ᱨᱤᱡᱟᱨᱵᱷ ᱠᱟᱛᱮ ᱠᱚ ᱥᱮᱱᱚᱜ ᱠᱟᱱᱟ᱾ ᱛᱚᱵᱮ ᱯᱟᱹᱦᱤᱞ ᱡᱮᱢᱚᱱ ᱡᱟᱦᱟᱸ ᱞᱮᱠᱟ ᱫᱤᱥᱩᱣᱟᱹ ᱠᱚ ᱥᱮᱴᱮᱨᱚᱜ ᱠᱟᱱ ᱛᱟᱦᱮᱸ ᱠᱟᱱᱟ ᱟᱡᱚᱫᱤᱭᱟᱹ ᱨᱮ, ᱱᱤᱛᱚᱜ ᱫᱚ ᱩᱱᱟᱹᱜ ᱥᱟᱸᱜᱮ ᱫᱤᱥᱩᱣᱟᱹ ᱫᱚ ᱵᱟᱠᱚ ᱧᱮᱞᱚᱜ ᱠᱟᱱᱟ᱾ ᱟᱨ ᱟᱹᱰᱤ ᱛᱮᱫ ᱜᱮ ᱱᱤᱛᱚᱜ ᱫᱚ ᱥᱮᱸᱫᱽᱨᱟ ᱨᱮᱱᱟᱜ ᱡᱟᱦᱟᱸ ᱚᱱᱟ ᱨᱟᱹᱥᱠᱟᱹ ᱡᱟᱦᱟᱸ ᱛᱟᱦᱮᱸ ᱠᱟᱱ ᱫᱚ, ᱚᱱᱟ ᱦᱚᱸ ᱵᱟᱹᱭ ᱵᱟᱹᱭ ᱛᱮ ᱱᱤᱛᱚᱜ ᱫᱚ ᱦᱟᱹᱯᱤᱫ ᱥᱮᱱ ᱜᱮ ᱯᱨᱟᱭ ᱥᱮᱱ ᱤᱫᱤ ᱜᱚᱫ ᱟᱠᱟᱱᱟ᱾ ᱵᱮᱥᱨᱟ ᱜᱚᱢᱠᱮ, ᱱᱤᱛᱚᱜ ᱚᱸᱰᱮ ᱥᱩᱛᱟᱹᱱ ᱴᱟᱺᱰᱤ ᱪᱮᱫ ᱞᱮᱠᱟ ᱧᱮᱞᱚᱜᱚᱜ ᱠᱟᱱᱟ? ᱥᱩᱛᱟᱹᱱ ᱴᱟᱺᱰᱤ ᱨᱮᱱᱟᱜ ᱡᱟᱦᱟᱸ ᱮᱱᱮᱡ ᱥᱮᱨᱮᱧ ᱠᱚ, ᱠᱟᱢᱠᱟᱡᱽ ᱠᱚ, ᱱᱚᱣᱟ ᱠᱚᱨᱮ ᱪᱮᱫ ᱞᱮᱠᱟᱱᱟ ᱵᱚᱱᱚᱫᱚᱞ ᱠᱚ ᱦᱮᱡ ᱟᱠᱟᱱᱟ? ᱱᱤᱛᱚᱜ ᱫᱚ ᱥᱤᱠᱟᱹᱨᱤᱭᱟᱹ ᱠᱚᱦᱚᱸ ᱠᱚ ᱟᱹᱫᱷᱤ ᱠᱟᱱᱟ ᱠᱚ᱾ ᱮᱱᱮᱡ ᱥᱮᱨᱮᱧ ᱡᱟᱦᱟᱸ ᱠᱚ ᱟᱨᱦᱚᱸ ᱛᱟᱦᱮᱸ ᱠᱟᱱᱟ, ᱚᱱᱟ ᱮᱱᱮᱡ ᱥᱮᱨᱮᱧ ᱨᱮᱦᱚᱸ ᱟᱹᱰᱤᱜᱟᱱ ᱵᱚᱫᱚᱞ ᱦᱮᱡ ᱟᱠᱟᱱᱟ᱾ ᱟᱹᱲᱛᱤ ᱛᱮᱫ ᱦᱚᱸ ᱠᱚᱢ ᱟᱠᱟᱱᱟ, ᱟᱠᱷᱲᱟ ᱠᱚᱦᱚᱸ ᱠᱚᱢ ᱟᱠᱟᱱ ᱜᱮᱭᱟ᱾ ᱟᱫᱚ ᱥᱤᱛᱟᱹ ᱱᱟᱞᱟ ᱨᱮ ᱡᱟᱦᱟᱸ ᱜᱩᱱ ᱛᱮᱫ ᱚᱠᱟ ᱠᱚ ᱵᱤᱥᱥᱟᱹᱥ ᱯᱟᱹᱛᱭᱟᱹᱣᱟᱜ ᱠᱟᱱ ᱛᱟᱦᱮᱸ ᱠᱟᱱ, ᱚᱱᱟ ᱪᱮᱛᱟᱱ ᱨᱮᱦᱚᱸ ᱵᱟᱹᱭ ᱵᱟᱹᱭ ᱛᱮ ᱚᱱᱟ ᱯᱟᱹᱛᱭᱟᱹᱣ ᱫᱚ ᱥᱟᱦᱟᱜ ᱠᱟᱱ ᱛᱟᱠᱚᱣᱟ᱾ ᱟᱫᱚ ᱚᱱᱟᱛᱮ ᱚᱱᱟ ᱥᱩᱛᱟᱹᱱ ᱴᱟᱺᱰᱤ ᱨᱮᱱᱟᱜ ᱚᱠᱟ ᱵᱳᱭᱥᱤᱥᱴᱚ, ᱥᱤᱛᱟᱹ ᱱᱟᱞᱟ ᱨᱮᱱᱟᱜ ᱚᱠᱟ ᱢᱟᱦᱟᱛᱛᱚ, ᱱᱚᱣᱟ ᱠᱚᱫᱚ ᱦᱚᱲ ᱦᱚᱯᱚᱱ ᱴᱷᱮᱱ ᱠᱷᱚᱱ ᱵᱟᱹᱭ ᱵᱟᱹᱭ ᱛᱮ ᱯᱷᱟᱨᱟᱠ ᱤᱫᱤᱜ ᱠᱟᱱᱟ᱾ ᱱᱤᱭᱟᱹ ᱧᱮᱞᱚᱜ ᱠᱟᱱᱟ ᱟᱨᱠᱤ ᱱᱤᱛᱚᱜ᱾ ᱢᱟᱫᱷᱚᱵ ᱦᱟᱸᱥᱫᱟ ᱜᱚᱢᱠᱮ, ᱥᱩᱛᱟᱹᱱ ᱴᱟᱺᱰᱤ ᱨᱮ ᱡᱟᱦᱟᱸ ᱥᱮᱨᱮᱧ ᱠᱚ ᱦᱩᱭᱩᱜ ᱛᱟᱦᱮᱸᱫ, ᱚᱱᱟ ᱠᱚᱫᱚ ᱟᱵᱚᱣᱟᱜ ᱞᱟᱠᱪᱟᱨ ᱨᱮᱱᱟᱜ ᱦᱚᱸ ᱢᱤᱫᱴᱮᱱ ᱦᱤᱸᱥ ᱠᱟᱱᱟ, ᱡᱟᱦᱟᱸ ᱫᱚ ᱡᱟᱣᱜᱮ ᱫᱤᱱᱟᱹᱢ ᱫᱤᱱ ᱨᱮᱱᱟᱜ ᱡᱤᱭᱚᱱ ᱨᱮᱫᱚ ᱚᱦᱚᱵᱚᱱ ᱪᱟᱨᱪᱟ ᱠᱮᱭᱟ᱾ ᱚᱱᱟ ᱪᱟᱨᱪᱟ ᱨᱮᱱᱟᱜ ᱴᱷᱟᱶ ᱫᱚ ᱥᱩᱛᱟᱹᱱ ᱴᱟᱺᱰᱤ ᱜᱮ ᱛᱟᱦᱮᱸ ᱠᱟᱱᱟ᱾ ᱟᱫᱚ ᱚᱸᱰᱮᱱᱟᱜ ᱡᱟᱦᱟᱸ ᱮᱱᱮᱡ ᱥᱮᱨᱮᱧ ᱠᱚ ᱦᱩᱭᱩᱜ ᱠᱟᱱ ᱫᱚ ᱱᱤᱛᱚᱜ, ᱱᱮᱵᱮᱛᱟᱨ ᱚᱱᱟ ᱠᱚ ᱪᱮᱫ ᱞᱮᱠᱟ ᱧᱮᱞᱚᱜ ᱠᱟᱱᱟ? ᱯᱟᱹᱦᱤᱞ ᱡᱮᱢᱚᱱ ᱱᱩᱠᱩ ᱡᱟᱦᱟᱸᱭ ᱥᱩᱛᱟᱹᱱ ᱴᱟᱺᱰᱤ ᱨᱮ ᱮᱱᱮᱡ ᱥᱮᱨᱮᱧ ᱡᱟᱦᱟᱸᱭ ᱠᱚ ᱟᱬᱛᱤᱭᱟ, ᱱᱩᱠᱩ ᱨᱩᱥᱤᱠᱟ ᱠᱚ, ᱯᱟᱹᱦᱤᱞ ᱡᱮᱢᱚᱱ ᱨᱩᱥᱤᱠᱟ ᱠᱚ ᱦᱤᱡᱩᱜ ᱠᱟᱱ ᱛᱟᱦᱮᱸ ᱠᱟᱱᱟ ᱟᱹᱰᱤ ᱥᱟᱸᱜᱮ᱾ ᱫᱤᱥᱩᱣᱟᱹ ᱦᱚᱸ ᱚᱱᱠᱟ ᱜᱮᱠᱚ ᱛᱟᱦᱮᱸ ᱠᱟᱱᱟ, ᱢᱟᱱᱮ ᱡᱟᱦᱟᱸᱭ ᱫᱚ ᱟᱸᱜ ᱡᱚᱢᱤᱭᱟᱹ ᱠᱚ᱾ ᱱᱤᱛᱚᱜ ᱟᱸᱜ ᱡᱚᱢᱤᱭᱟᱹ ᱠᱚᱦᱚᱸ ᱠᱚ ᱠᱚᱢ ᱤᱫᱤ ᱠᱟᱱᱟ᱾ ᱟᱨ ᱱᱩᱠᱩ ᱡᱟᱦᱟᱸᱭ ᱨᱩᱥᱤᱠᱟ, ᱯᱟᱹᱦᱤᱞ ᱡᱟᱦᱟᱸ ᱞᱮᱠᱟ ᱨᱩᱥᱤᱠᱟ ᱠᱚ ᱨᱟᱹᱥᱠᱟᱹᱜ ᱛᱟᱦᱮᱸᱫ, ᱟᱵᱚᱱᱟᱜ ᱞᱟᱠᱪᱟᱨ ᱵᱟᱧᱪᱟᱣ ᱞᱟᱹᱜᱤᱫ ᱛᱮ ᱩᱱᱠᱩᱣᱟᱜ ᱢᱤᱫᱴᱟᱝ ᱢᱚᱱᱮ ᱡᱤᱣᱤ ᱨᱮ ᱨᱟᱹᱥᱠᱟᱹ ᱥᱟᱨᱥᱟᱜ ᱠᱟᱱ ᱛᱟᱦᱮᱸᱫ᱾ ᱱᱤᱛᱚᱜ ᱫᱚ ᱟᱫᱚ ᱥᱟᱶᱛᱟ ᱪᱮᱛᱟᱱ ᱨᱮ ᱩᱱᱟᱹᱜ ᱦᱚᱭᱛᱚ ᱜᱚᱨᱚᱡᱽ ᱵᱟᱹᱱᱩᱜ ᱟᱱᱟ, ᱟᱨ ᱵᱟᱝᱠᱷᱟᱱ ᱢᱚᱱᱮ ᱡᱤᱣᱤ ᱨᱮ ᱚᱱᱠᱟ ᱨᱟᱹᱥᱠᱟᱹ ᱵᱟᱭ ᱥᱟᱨᱥᱟᱜ ᱠᱟᱱᱟ᱾ ᱯᱟᱹᱦᱤᱞ ᱞᱮᱠᱟ ᱫᱚ ᱚᱱᱠᱟ ᱥᱩᱛᱟᱹᱱ ᱴᱟᱺᱰᱤ ᱨᱮ ᱨᱩᱥᱤᱠᱟ ᱟᱯᱟᱱ ᱟᱹᱯᱤᱱ ᱡᱟᱦᱟᱸ ᱨᱮᱠᱚ ᱟᱠᱷᱲᱟᱭᱮᱫ ᱛᱟᱦᱮᱸ ᱠᱟᱱ ᱫᱚ, ᱡᱟᱦᱟᱸ ᱨᱮ ᱦᱚᱭᱛᱚ 100 ᱜᱟᱱ ᱨᱩᱥᱤᱠᱟ ᱠᱚ ᱥᱮᱴᱮᱨᱚᱜᱼᱟ, ᱚᱱᱮ ᱡᱮ ᱥᱤᱛᱟᱹ ᱱᱟᱞᱟ ᱫᱷᱟᱨᱮ ᱫᱷᱟᱨᱮ ᱛᱮ ᱡᱟᱦᱟᱸ ᱜᱤᱯᱤᱛᱤᱡ ᱴᱟᱺᱰᱤ, ᱜᱚᱴᱟ ᱜᱮ ᱨᱩᱥᱤᱠᱟ ᱟᱯᱟᱱ ᱟᱹᱯᱤᱱ ᱟᱠᱷᱲᱟ ᱨᱮ ᱨᱟᱹᱥᱠᱟᱹ ᱠᱚ ᱟᱬᱛᱤ ᱛᱟᱦᱮᱸᱫ᱾ ᱯᱟᱹᱦᱤᱞ ᱠᱷᱚᱱ ᱫᱚ ᱟᱹᱰᱤ ᱛᱮᱫ ᱜᱮ ᱨᱩᱥᱤᱠᱟ ᱠᱚ ᱠᱚᱢ ᱟᱠᱟᱱᱟ ᱟᱨ ᱨᱟᱹᱥᱠᱟᱹ ᱦᱟᱯᱟᱴᱤᱧ ᱦᱚᱸ ᱟᱹᱰᱤ ᱜᱮ ᱠᱚᱢ ᱤᱫᱤ ᱜᱚᱫ ᱟᱠᱟᱱᱟ᱾ ᱵᱮᱥᱨᱟ ᱜᱚᱢᱠᱮ, ᱢᱟᱱᱚᱛᱟᱱ ᱱᱚᱵᱤᱱ ᱵᱮᱥᱨᱟ ᱜᱚᱢᱠᱮ, ᱞᱚ ᱵᱤᱨ ᱵᱟᱭᱥᱤ ᱟᱡᱚᱫᱤᱭᱟᱹ ᱨᱮ ᱛᱟᱦᱮᱸ ᱠᱟᱱᱟ, ᱦᱩᱭᱩᱜ ᱛᱟᱦᱮᱸᱫ᱾ ᱟᱨ ᱱᱮᱛᱟᱨ ᱱᱚᱣᱟ ᱠᱚᱫᱚ ᱵᱟᱹᱭ ᱵᱟᱹᱭᱛᱮ ᱦᱟᱹᱯᱤᱫ ᱤᱫᱤᱭᱮᱱᱟ᱾ ᱱᱚᱣᱟ ᱨᱮᱱᱟᱜ ᱠᱟᱨᱚᱱ ᱫᱚ ᱪᱮᱫ ᱠᱟᱱᱟ? ᱱᱤᱛᱚᱜ ᱫᱚ ᱟᱵᱚ ᱦᱚᱲ ᱦᱚᱯᱚᱱ ᱠᱚ ᱛᱟᱞᱟᱨᱮ ᱚᱞᱚᱜ ᱯᱟᱲᱦᱟᱣ ᱨᱮᱱᱟᱜ ᱦᱟᱨ ᱟᱹᱰᱤ ᱵᱮᱥᱤ ᱠᱟᱱᱟ᱾ ᱚᱱᱟ ᱦᱚᱸ ᱢᱤᱫᱴᱮᱱ ᱠᱟᱨᱚᱱ ᱠᱟᱱᱟ᱾ ᱚᱠᱚᱭ ᱟᱫᱚ ᱵᱤᱨ ᱵᱩᱨᱩ ᱨᱮᱱᱟᱜ ᱡᱚᱝᱞᱤ ᱞᱮᱠᱟ ᱥᱮᱸᱫᱽᱨᱟᱭ ᱪᱟᱞᱟᱜᱼᱟ, ᱱᱚᱣᱟ ᱢᱟᱱᱚᱥᱤᱠᱚᱛᱟ ᱦᱚᱸ ᱦᱚᱲ ᱴᱷᱮᱱ ᱦᱮᱡ ᱟᱠᱟᱱᱟ᱾ ᱟᱫᱚ ᱞᱚ ᱵᱤᱨ ᱡᱟᱦᱟᱸ ᱚᱸᱰᱮ ᱛᱟᱦᱮᱸ ᱠᱟᱱᱟ, ᱚᱠᱟ ᱵᱤᱪᱟᱹᱨᱚᱜ ᱠᱟᱱ ᱛᱟᱦᱮᱸ ᱠᱟᱱ, ᱱᱤᱛᱚᱜ ᱫᱚ ᱚᱱᱟ ᱵᱤᱪᱟᱹᱨ ᱫᱚ ᱚᱱᱠᱟ ᱵᱟᱹᱱᱩᱜ ᱟᱱ᱾ ᱱᱤᱛᱚᱜ ᱫᱚ ᱟᱛᱳ ᱚᱲᱟᱜ ᱠᱚᱨᱮ ᱜᱮ ᱥᱮ ᱠᱳᱨᱴ ᱠᱟᱪᱷᱟᱹᱨᱤ ᱥᱮᱫ ᱚᱱᱛᱮ ᱞᱟᱦᱟᱭᱮᱱᱟ, ᱵᱟᱝᱠᱷᱟᱱ ᱞᱚ ᱵᱤᱨ ᱵᱤᱪᱟᱹᱨ ᱚᱸᱰᱮ ᱛᱟᱦᱮᱸ ᱠᱟᱱᱟ᱾ ᱚᱱᱟᱛᱮ ᱦᱚᱲ ᱦᱚᱯᱚᱱᱟᱜ ᱢᱤᱫᱴᱟᱝ ᱟᱹᱰᱤ ᱜᱚᱨᱚᱵᱽ ᱨᱮᱱᱟᱜ ᱢᱤᱫᱴᱮᱱ ᱫᱤᱥᱚᱢ ᱦᱚᱲᱛᱮ ᱚᱠᱟ ᱠᱚ ᱵᱤᱪᱟᱹᱨ ᱮᱫᱟ, ᱚᱠᱚᱭ ᱦᱚᱸ ᱚᱸᱰᱮ ᱫᱚ ᱢᱟᱱᱮ ᱯᱟᱨ ᱵᱟᱭ ᱧᱟᱢᱟ᱾ ᱚᱨᱛᱷᱟᱛ ᱢᱟᱱᱮ ᱚᱱᱟ ᱫᱚ ᱫᱷᱚᱨᱚᱢ ᱨᱮᱱᱟᱜ ᱵᱤᱪᱟᱹᱨ ᱜᱮ ᱦᱩᱭᱩᱜᱼᱟ᱾ ᱚᱠᱚᱭ ᱦᱚᱸ ᱢᱟᱱᱮ ᱮᱠᱯᱮᱥᱮ ᱵᱷᱟᱵᱽᱛᱮ ᱜᱟᱭᱮ ᱡᱩᱨᱤ ᱛᱮ ᱚᱱᱠᱟ ᱵᱤᱪᱟᱹᱨ ᱫᱚ ᱵᱟᱝ ᱠᱟᱱᱟ᱾ ᱚᱱᱟ ᱢᱤᱫᱴᱟᱝ ᱵᱳᱭᱥᱤᱥᱴᱚ ᱚᱱᱟ ᱞᱚ ᱵᱤᱨ ᱵᱤᱪᱟᱹᱨ ᱨᱮᱫᱚ ᱛᱟᱦᱮᱸ ᱠᱟᱱᱟ, ᱚᱱᱟ ᱦᱚᱸ ᱦᱟᱹᱯᱤᱫ ᱮᱱᱟ᱾ ᱠᱟᱨᱚᱱ ᱠᱚᱫᱚ ᱪᱮᱫ ᱪᱮᱫ ᱢᱚᱱᱮ ᱦᱩᱭᱩᱜ ᱛᱟᱢᱟ? ᱠᱟᱨᱚᱱ ᱫᱚ ᱱᱤᱛᱚᱜ ᱫᱚ ᱟᱫᱚ ᱦᱚᱲ ᱠᱚ ᱠᱳᱨᱴ ᱠᱟᱪᱷᱟᱹᱨᱤ ᱥᱮᱫ ᱠᱚ ᱪᱟᱞᱟᱣ ᱠᱟᱱᱟ᱾ ᱱᱤᱛᱚᱜ ᱫᱚ ᱟᱛᱳ ᱫᱤᱥᱚᱢ ᱨᱮ ᱡᱟᱦᱟᱸᱭ ᱦᱚᱲ ᱟᱹᱭᱤᱱ ᱠᱚᱠᱚ ᱵᱩᱡᱷᱟᱹᱣᱟ ᱢᱮᱱᱛᱮ ᱵᱤᱥᱥᱟᱹᱥ ᱢᱮᱱᱟᱜ ᱛᱟᱠᱚᱣᱟ, ᱱᱩᱠᱩ ᱥᱮᱫ ᱦᱚᱸᱠᱚ ᱪᱟᱞᱟᱣ ᱮᱱᱟ᱾ ᱚᱱᱟ ᱠᱟᱨᱚᱱ ᱛᱮ ᱚᱸᱰᱮᱱᱟᱜ ᱚᱠᱟ ᱵᱤᱪᱟᱹᱨ, ᱥᱩᱛᱟᱹᱱ ᱴᱟᱺᱰᱤ ᱨᱮᱱᱟᱜ ᱞᱚᱵᱤ ᱨᱮᱱᱟᱜ ᱚᱠᱟ ᱵᱤᱪᱟᱹᱨ, ᱱᱚᱣᱟ ᱫᱚ ᱨᱟᱹᱯᱩᱫ ᱮᱱᱟ᱾ ᱟᱛᱳ ᱨᱮᱱᱟᱜ ᱡᱟᱦᱟᱸ ᱟᱛᱳ ᱛᱟᱹᱨᱤ ᱥᱟᱥᱚᱱ ᱠᱟᱴᱷᱟᱢᱳ, ᱤᱱᱟᱹ ᱦᱚᱸ ᱞᱟᱦᱟ ᱠᱷᱚᱱᱟᱜ ᱫᱚ ᱰᱷᱤᱞᱟᱹᱣ ᱤᱫᱤᱭᱮᱱᱟ, ᱟᱨ ᱚᱱᱟ ᱨᱮᱱᱟᱜ ᱚᱨᱥᱚᱝ ᱜᱮ ᱟᱵᱚᱣᱟᱜ ᱞᱚ ᱵᱤᱨ ᱵᱟᱹᱭᱥᱤ ᱦᱩᱭᱩᱜᱼᱟ ᱥᱮ ᱵᱟᱝ, ᱚᱸᱰᱮ ᱦᱚᱸ ᱯᱟᱲᱟᱣᱮᱱᱟ, ᱱᱚᱝᱠᱟ ᱟᱢᱟᱜ ᱢᱚᱱᱮ ᱦᱩᱭᱩᱜ ᱛᱟᱢᱟ? ᱦᱮᱸ, ᱦᱮᱸ, ᱚᱱᱠᱟ ᱜᱮ᱾ ᱵᱟᱝᱠᱷᱟᱱ ᱟᱛᱳ ᱨᱮᱦᱚᱸ ᱡᱟᱦᱟᱸ ᱢᱚᱬᱮ ᱦᱚᱲ ᱛᱮᱠᱚ ᱵᱤᱪᱟᱹᱨᱮᱫ ᱛᱟᱦᱮᱸ ᱠᱟᱱ, ᱟᱹᱰᱤ ᱵᱷᱟᱜᱮ ᱵᱤᱪᱟᱹᱨ ᱛᱟᱦᱮᱸ ᱠᱟᱱᱟ᱾ ᱤᱱᱟᱹ ᱛᱟᱭᱚᱢ ᱛᱮ ᱯᱩᱲᱥᱤ ᱵᱤᱪᱟᱹᱨ ᱠᱚ ᱛᱟᱦᱮᱸ ᱠᱟᱱᱟ᱾ ᱦᱮᱸ, ᱱᱚᱣᱟ ᱠᱚ ᱛᱟᱭᱱᱚᱢ ᱛᱮ ᱚᱱᱟ ᱵᱟᱝ ᱯᱷᱚᱭᱥᱟᱞᱟ ᱠᱟᱨᱚᱱ ᱛᱮ ᱞᱚ ᱵᱤᱨ ᱫᱚ ᱛᱟᱦᱮᱸ ᱠᱟᱱᱟ᱾ ᱦᱮᱸ, ᱟᱫᱚ ᱱᱚᱰᱮ ᱦᱚᱸ ᱡᱚᱠᱷᱚᱱ ᱰᱷᱤᱞᱟᱹᱣ ᱤᱫᱤᱭᱮᱱ ᱠᱷᱟᱱ, ᱟᱫᱚ ᱦᱟᱸᱰᱮᱱᱟᱜ ᱞᱚ ᱵᱤᱨ ᱨᱮ ᱡᱟᱦᱟᱸ ᱵᱤᱪᱟᱹᱨ, ᱚᱱᱟ ᱫᱚ ᱦᱟᱹᱥᱩᱨ ᱩᱛᱟᱹᱨ ᱮᱱᱟ᱾ ᱱᱚᱣᱟ ᱢᱤᱫᱴᱟᱝ ᱠᱟᱨᱚᱱ ᱠᱟᱱᱟ ᱱᱚᱣᱟ ᱫᱚ᱾ ᱮᱱᱠᱷᱟᱱ ᱵᱟᱱᱟ ᱦᱚᱲ ᱜᱮᱵᱮᱱ ᱞᱟᱹᱭᱮᱫᱼᱟ ᱡᱮ ᱟᱹᱰᱤ ᱟᱭᱢᱟ ᱠᱤᱪᱷᱩ ᱜᱮ, ᱟᱹᱰᱤ ᱟᱭᱢᱟ ᱞᱮᱠᱟᱱᱟᱜ ᱜᱮ ᱦᱟᱹᱥᱩᱨ ᱤᱫᱤᱜ ᱠᱟᱱᱟ᱾ ᱱᱚᱣᱟ ᱫᱚ ᱟᱹᱰᱤ ᱵᱷᱟᱵᱽᱱᱟ ᱞᱮᱠᱟᱱᱟᱜ ᱢᱤᱫᱴᱮᱱ ᱥᱟᱛᱟᱢ ᱠᱟᱱᱟ᱾ ᱢᱟᱱᱚᱛᱟᱱ ᱢᱟᱫᱷᱚᱵ ᱦᱟᱸᱥᱫᱟ ᱜᱚᱢᱠᱮ, ᱟᱢ ᱱᱤᱭᱟᱹ ᱞᱟᱹᱭ ᱛᱟᱵᱚᱱ ᱢᱮ, ᱥᱮᱸᱫᱽᱨᱟ ᱵᱟᱵᱚᱫ ᱛᱮ ᱠᱤ ᱟᱵᱚᱣᱟᱜ ᱜᱚᱨᱚᱡᱽ ᱦᱚᱸ, ᱟᱵᱚᱣᱟᱜ ᱱᱤᱭᱟᱹ ᱵᱟᱵᱚᱫ ᱛᱮ ᱡᱟᱦᱟᱸ ᱚᱱᱛᱚᱨ ᱨᱮᱱᱟᱜ ᱡᱟᱦᱟᱸ ᱴᱟᱱ, ᱱᱚᱣᱟ ᱦᱚᱸ ᱢᱟᱲᱟᱝ ᱠᱷᱚᱱᱟᱜ ᱟᱹᱰᱤ ᱠᱚᱢ ᱤᱫᱤᱜ ᱠᱟᱱ ᱛᱮᱜᱮ ᱱᱤᱭᱟᱹ ᱦᱟᱞᱚᱛ ᱦᱩᱭᱩᱜ ᱠᱟᱱᱟ? ᱡᱟᱦᱟᱸ ᱫᱤᱱ ᱫᱤᱱ ᱛᱮ ᱱᱤᱛᱚᱜ ᱟᱭᱢᱟ ᱦᱚᱲ ᱜᱮ ᱟᱛᱳ ᱴᱚᱞᱟ ᱨᱮᱱ ᱦᱚᱲ, ᱥᱚᱦᱚᱨ ᱵᱟᱡᱟᱨ ᱨᱮ ᱡᱟᱦᱟᱸᱭ ᱢᱮᱱᱟᱜ ᱵᱚᱱᱟ, ᱟᱵᱚᱱᱟᱜ ᱱᱤᱛᱚᱜ ᱡᱟᱦᱟᱸ ᱫᱚ ᱚᱞᱚᱥᱚᱛᱟ ᱜᱮᱧ ᱢᱮᱱᱟ᱾ ᱡᱮᱢᱚᱱ ᱥᱮᱸᱫᱽᱨᱟ ᱠᱟᱨᱠᱟ ᱫᱚ ᱱᱚᱣᱟ ᱫᱚ ᱟᱹᱰᱤ ᱞᱚᱞᱚ ᱥᱤᱛᱩᱝ, ᱫᱟᱜ ᱛᱮᱛᱟᱝ, ᱱᱚᱣᱟ ᱥᱟᱦᱟᱣ ᱠᱟᱛᱮ ᱥᱮᱸᱫᱽᱨᱟ ᱦᱩᱭᱩᱜᱼᱟ᱾ ᱱᱤᱛᱚᱜ ᱡᱩᱜᱽ ᱨᱮᱱ ᱡᱟᱦᱟᱸ ᱛᱤᱱᱟᱹᱜ ᱡᱩᱣᱟᱹᱱ ᱠᱚ ᱢᱮᱱᱟᱜ ᱠᱚᱫᱚ, ᱱᱩᱠᱩ ᱫᱚ ᱱᱚᱣᱟ ᱞᱚᱞᱚ ᱥᱤᱛᱩᱝ, ᱦᱚᱭ ᱦᱤᱸᱥᱤᱫ ᱥᱮ ᱫᱟᱜ ᱛᱮᱛᱟᱝ, ᱱᱚᱣᱟ ᱚᱦᱚ ᱠᱚ ᱥᱟᱦᱟᱣ ᱠᱮᱭᱟ᱾ ᱟᱨ ᱚᱱᱠᱟ ᱞᱮᱠᱟ ᱛᱮᱜᱮ ᱠᱚ ᱛᱮᱭᱟᱨ ᱨᱟᱠᱟᱵᱚᱜ ᱠᱟᱱᱟ᱾ ᱡᱟᱨ ᱡᱚᱱᱱᱮ ᱩᱱᱠᱩ ᱚᱱᱮ ᱡᱮ ᱢᱤᱫᱴᱟᱝ ᱥᱮᱸᱫᱽᱨᱟ ᱠᱟᱨᱠᱟ ᱪᱮᱛᱟᱱ ᱢᱤᱫᱴᱟᱝ ᱡᱟᱦᱟᱸ ᱨᱟᱹᱥᱠᱟᱹ, ᱱᱚᱣᱟ ᱨᱟᱹᱥᱠᱟᱹ ᱩᱱᱠᱩᱣᱟᱜ ᱚᱱᱛᱚᱨ ᱡᱤᱣᱤ ᱨᱮ ᱵᱟᱝ ᱛᱟᱨᱠᱚᱜ ᱠᱟᱱᱟ᱾ ᱚᱱᱟ ᱠᱷᱟᱹᱛᱤᱨ ᱜᱮ ᱱᱤᱛᱚᱜ ᱧᱮᱞᱚᱜ ᱠᱟᱱᱟ ᱡᱮ ᱱᱩᱠᱩ ᱡᱩᱣᱟᱹᱱ ᱠᱚ ᱡᱟᱦᱟᱸ ᱛᱤᱱᱟᱹᱜ ᱚᱞ ᱯᱟᱲᱦᱟᱣ ᱠᱚ ᱪᱮᱫᱚᱜ ᱠᱟᱱᱟ, ᱱᱩᱠᱩ ᱫᱚ ᱥᱮᱸᱫᱽᱨᱟ ᱠᱟᱨᱠᱟ ᱠᱷᱚᱱ ᱱᱩᱠᱩ ᱫᱚ ᱫᱤᱱ ᱫᱤᱱ ᱛᱮ ᱱᱩᱠᱩ ᱫᱚᱠᱚ ᱥᱟᱦᱟ ᱥᱟᱺᱜᱤᱧ ᱤᱫᱤᱜ ᱠᱟᱱ ᱞᱮᱠᱟ ᱜᱮ ᱧᱮᱞᱚᱜ ᱠᱟᱱᱟ᱾ ᱥᱮᱸᱫᱽᱨᱟ ᱞᱟᱹᱜᱤᱫ ᱛᱮ ᱡᱟᱦᱟᱸ ᱱᱤᱛᱚᱜᱟᱜ ᱡᱟᱦᱟᱸ ᱥᱚᱨᱠᱟᱨᱤ ᱟᱹᱱ ᱟᱹᱨᱤ ᱠᱚ, ᱵᱟᱫᱷᱚᱠ ᱠᱚ, ᱢᱟᱱᱟ ᱵᱟᱨᱚᱱ ᱠᱚ, ᱱᱤᱭᱟᱹ ᱦᱚᱸ ᱠᱤ ᱱᱤᱭᱟᱹ ᱦᱟᱹᱥᱩᱨ ᱤᱫᱤ ᱨᱮᱱᱟᱜ ᱠᱟᱨᱚᱱ ᱦᱩᱭ ᱫᱟᱲᱮᱭᱟᱜᱼᱟ? ᱦᱮᱸ, ᱱᱚᱣᱟ ᱥᱚᱨᱠᱟᱨᱟᱜ ᱡᱟᱦᱟᱸ ᱟᱹᱱ ᱟᱹᱨᱤ ᱢᱮᱱᱟᱜᱼᱟ, ᱡᱮᱢᱚᱱ ᱵᱤᱨ ᱵᱩᱨᱩ ᱥᱮᱸᱫᱽᱨᱟ ᱥᱮ ᱡᱤᱵᱽᱼᱡᱤᱭᱟᱹᱞᱤ ᱜᱚᱡ ᱫᱚ ᱮᱠᱟᱞ ᱜᱮ ᱢᱟᱱᱟ ᱜᱮᱭᱟ, ᱵᱟᱝᱢᱟ ᱥᱮᱸᱫᱽᱨᱟ ᱠᱟᱛᱮ ᱜᱮ ᱡᱤᱵᱽᱼᱡᱤᱭᱟᱹᱞᱤ ᱠᱚ ᱱᱤᱯᱩᱡᱚᱜ ᱠᱟᱱᱟ᱾ ᱟᱫᱚ ᱥᱚᱨᱠᱟᱨᱟᱜ ᱱᱚᱜᱼᱚ ᱱᱟ ᱟᱹᱱ ᱟᱹᱨᱤ ᱤᱫᱤ ᱠᱟᱛᱮ ᱦᱚᱸ ᱥᱮᱸᱫᱽᱨᱟ ᱫᱚ ᱵᱟᱹᱭ ᱵᱟᱹᱭ ᱛᱮ ᱢᱟᱞᱚᱴᱚᱜ ᱥᱮᱱ ᱜᱮ ᱱᱤᱛᱚᱜ ᱫᱚ ᱢᱚᱦᱰᱟ ᱟᱠᱟᱱᱟ᱾ ᱱᱩᱠᱩ ᱥᱤᱠᱟᱹᱨᱤᱭᱟᱹ ᱠᱚᱦᱚᱸ ᱵᱟᱫᱷᱟ ᱠᱚ ᱧᱟᱢᱮᱜᱼᱟ, ᱡᱟᱨ ᱡᱚᱱᱱᱮ ᱥᱮᱸᱫᱽᱨᱟ ᱠᱚ ᱥᱤᱠᱟᱹᱨᱤᱭᱟᱹ ᱩᱱᱟᱹᱜ ᱨᱟᱹᱥᱠᱟᱹ ᱵᱟᱝ ᱠᱚ ᱵᱩᱡᱷᱟᱹᱣᱮᱜᱼᱟ᱾ ᱱᱚᱜᱼᱚ ᱱᱟ ᱦᱚᱸ ᱢᱤᱫᱴᱟᱝ ᱤᱭᱟᱹ ᱠᱟᱱ ᱜᱮᱭᱟ, ᱥᱚᱨᱠᱟᱨᱤ ᱟᱹᱭᱤᱱ ᱡᱚᱠᱷᱚᱱ ᱵᱤᱨ ᱵᱩᱨᱩ ᱨᱮ ᱞᱟᱜᱟᱣ ᱟᱠᱟᱱᱟ, ᱮᱱᱠᱷᱟᱱ ᱱᱚᱣᱟ ᱦᱚᱸ ᱢᱤᱫᱴᱟᱝ ᱥᱮᱸᱫᱽᱨᱟ ᱦᱟᱹᱯᱤᱫᱚᱜ ᱨᱮᱱᱟᱜ ᱢᱤᱫᱴᱟᱝ ᱢᱟᱨᱟᱝ ᱚᱡᱮ᱾ ᱱᱚᱵᱤᱱ ᱵᱮᱥᱨᱟ ᱜᱚᱢᱠᱮ, ᱟᱢ ᱫᱚ ᱯᱩᱨᱩᱫᱷᱩᱞ ᱠᱟᱱ ᱛᱟᱵᱚᱱᱟᱢ, ᱟᱹᱰᱤ ᱢᱟᱲᱟᱝ ᱠᱷᱚᱱᱟᱜ ᱥᱮᱸᱫᱽᱨᱟ ᱟᱨ ᱥᱮᱸᱫᱽᱨᱟ ᱥᱟᱞᱟᱜ ᱡᱚᱯᱲᱟᱣ ᱟᱠᱟᱱ ᱱᱮᱢᱟᱪᱟᱨ ᱠᱚ, ᱞᱟᱠᱪᱟᱨ ᱠᱚ, ᱮᱱᱮᱡ ᱥᱮᱨᱮᱧ ᱠᱚ, ᱱᱤᱭᱟᱹ ᱠᱚᱢ ᱧᱮᱞ ᱟᱹᱜᱩᱭᱮᱫ ᱛᱟᱵᱚᱱᱟ᱾ ᱱᱤᱛᱚᱜᱟᱜ ᱫᱤᱱ ᱨᱮ ᱥᱮᱸᱫᱽᱨᱟ ᱵᱟᱵᱚᱫ ᱛᱮ ᱡᱩᱫᱤ ᱟᱵᱚᱱᱟᱜ ᱨᱟᱹᱥᱠᱟᱹ ᱠᱚᱢ ᱤᱫᱤᱜ, ᱵᱟᱹᱭ ᱵᱟᱹᱭ ᱛᱮ ᱱᱤᱭᱟᱹ ᱥᱮᱸᱫᱽᱨᱟ ᱠᱚ ᱡᱩᱫᱤ ᱟᱹᱰᱤ ᱟᱭᱢᱟ ᱞᱮᱠᱟᱱᱟᱜ ᱵᱟᱫᱷᱚᱠ ᱛᱟᱞᱟᱛᱮ ᱠᱚᱢ ᱤᱫᱤᱜᱼᱟ, ᱮᱱᱠᱷᱟᱱ ᱱᱤᱭᱟᱹ ᱨᱮᱱᱟᱜ ᱚᱨᱥᱚᱝ ᱟᱵᱚᱣᱟᱜ ᱦᱚᱲ ᱦᱚᱯᱚᱱᱟᱜ ᱞᱟᱠᱪᱟᱨ ᱨᱮ ᱚᱠᱟ ᱞᱮᱠᱟ ᱯᱟᱲᱟᱣ ᱫᱟᱲᱮᱭᱟᱜᱼᱟ? ᱡᱩᱫᱤ ᱱᱚᱣᱟ ᱥᱮᱸᱫᱽᱨᱟ ᱦᱚᱨᱟ ᱡᱩᱫᱤ ᱦᱟᱹᱯᱤᱫᱚᱜᱼᱟ, ᱪᱟᱵᱟᱜᱼᱟ, ᱮᱸᱰᱮᱠᱷᱟᱱ ᱢᱟᱨᱟᱝ ᱩᱛᱟᱹᱨ ᱥᱚᱝᱥᱠᱨᱤᱛᱤ ᱵᱟᱝ ᱛᱟᱦᱮᱱᱟ᱾ ᱱᱚᱣᱟ ᱵᱚᱦᱤᱥᱚᱛᱨᱩ ᱡᱩᱫᱤ ᱠᱚ ᱟᱠᱨᱚᱢᱚᱱᱟ, ᱮᱸᱰᱮᱠᱷᱟᱱ ᱱᱩᱠᱩ ᱵᱤᱨᱩᱫᱽ ᱨᱮ ᱞᱟᱹᱲᱦᱟᱹᱭ ᱨᱮᱱᱟᱜ ᱚᱠᱟ ᱢᱟᱱᱚᱥᱤᱠᱚᱛᱟ ᱱᱚᱣᱟ ᱫᱤᱥᱚᱢ ᱨᱮᱱ ᱦᱚᱲᱟᱜ ᱵᱟᱝ ᱛᱟᱦᱮᱱᱟ, ᱡᱩᱫᱤ ᱥᱮᱸᱫᱽᱨᱟ ᱚᱱᱟ ᱢᱟᱨᱚᱛ ᱩᱛᱟᱹᱨᱚᱜᱼᱟ᱾ ᱟᱨ ᱟᱡᱚᱫᱤᱭᱟᱹ ᱨᱮ ᱡᱟᱦᱟᱸ ᱥᱮᱸᱫᱽᱨᱟ ᱧᱮᱞᱚᱜᱼᱟ, ᱥᱮᱸᱫᱽᱨᱟ ᱨᱮᱱᱟᱜ ᱚᱠᱟ ᱫᱤᱞ ᱫᱟᱲᱮ, ᱚᱱᱟ ᱞᱮᱠᱟᱛᱮ ᱥᱮᱸᱫᱽᱨᱟ ᱡᱩᱫᱤ ᱪᱟᱵᱟᱜᱼᱟ, ᱮᱸᱰᱮᱠᱷᱟᱱ ᱢᱤᱫᱴᱟᱝ ᱢᱟᱨᱟᱝ ᱩᱛᱟᱹᱨ ᱫᱟᱲᱮ ᱦᱚᱲ ᱦᱚᱯᱚᱱᱟᱜ ᱦᱚᱸ ᱪᱟᱵᱟ ᱩᱛᱟᱹᱨᱚᱜᱼᱟ᱾ ᱡᱟᱦᱟᱸ ᱥᱟᱦᱚᱥ, ᱚᱠᱟ ᱫᱤᱞ, ᱱᱚᱣᱟ ᱪᱟᱵᱟᱜᱼᱟ᱾ ᱥᱮᱸᱫᱽᱨᱟ ᱥᱟᱞᱟᱜ ᱡᱚᱯᱲᱟᱣ ᱟᱠᱟᱱ ᱡᱟᱦᱟᱸ ᱮᱱᱮᱡ ᱥᱮᱨᱮᱧ ᱫᱩᱨᱟᱹᱝ ᱠᱚ, ᱱᱤᱭᱟᱹ ᱠᱚᱦᱚᱸ ᱢᱟᱞᱚᱴ ᱤᱫᱤ ᱫᱟᱲᱮᱭᱟᱜᱼᱟ? ᱦᱮᱸ, ᱚᱱᱟ ᱦᱚᱸ ᱢᱟᱞᱚᱴ ᱩᱛᱟᱹᱨᱚᱜᱼᱟ᱾ ᱪᱮᱫᱟᱜ ᱥᱮ ᱚᱱᱟ ᱫᱚ ᱡᱚᱯᱲᱟᱣ ᱢᱮᱱᱟᱜᱼᱟ᱾ ᱱᱚᱣᱟ ᱥᱮᱸᱫᱽᱨᱟ ᱡᱩᱫᱤ ᱪᱟᱵᱟᱜᱼᱟ, ᱮᱸᱰᱮᱠᱷᱟᱱ ᱚᱱᱟ ᱮᱱᱮᱡ ᱥᱮᱨᱮᱧ ᱦᱚᱸ ᱚᱱᱟ ᱫᱚ ᱪᱟᱵᱟᱜᱼᱟ᱾ ᱛᱮᱦᱮᱧ ᱟᱵᱚ ᱵᱚᱱ ᱞᱟᱹᱭᱫᱟ ᱨᱤᱸᱡᱟᱹ ᱨᱮᱱᱟᱜ ᱠᱟᱛᱷᱟ, ᱡᱮᱢᱚᱱ ᱫᱚᱝᱜᱟᱹᱲ ᱨᱮᱱᱟᱜ ᱠᱟᱛᱷᱟ, ᱵᱟᱹᱭ ᱵᱟᱹᱭ ᱛᱮ ᱚᱱᱟ ᱦᱚᱸ ᱪᱟᱵᱟᱜᱼᱟ᱾ ᱪᱮᱫᱟᱜ ᱥᱮ ᱚᱱᱟ ᱢᱤᱫᱴᱟᱝ, ᱚᱱᱟ ᱥᱮᱸᱫᱽᱨᱟ ᱢᱤᱫᱴᱟᱝ ᱥᱚᱝᱥᱠᱨᱤᱛᱤ ᱠᱟᱱᱟ᱾ ᱮᱠᱮᱱ ᱡᱤᱵᱽᱼᱡᱤᱭᱟᱹᱞᱤ ᱫᱷᱚᱝᱥᱚᱭᱮᱫ ᱠᱚᱣᱟ ᱠᱚ, ᱚᱱᱟ ᱫᱚ ᱵᱟᱝ ᱠᱟᱱᱟ᱾ ᱩᱫᱩᱜᱚᱜ ᱠᱟᱱᱟ ᱰᱷᱮᱨ ᱠᱟᱛᱮ ᱫᱷᱚᱝᱥᱚ, ᱢᱮᱱᱠᱷᱟᱱ ᱚᱱᱟ ᱫᱚ ᱵᱟᱝ᱾ ᱢᱤᱫᱴᱮᱱ ᱫᱟᱨᱮ ᱡᱟᱦᱟᱸ ᱦᱚᱲ ᱠᱚ ᱡᱩᱫᱤ ᱠᱚ ᱢᱟᱜᱟ, ᱚᱱᱟ ᱫᱟᱨᱮ ᱠᱚ ᱡᱚᱦᱟᱨᱟᱜᱼᱟ, ᱡᱟᱦᱟᱸ ᱛᱤᱱ ᱩᱰᱤᱡ ᱚᱱᱟ ᱫᱟᱨᱮ ᱨᱮᱱᱟᱜ ᱫᱚᱨᱠᱟᱨ ᱛᱟᱭ, ᱢᱤᱫᱴᱟᱝ ᱚᱲᱟᱜ ᱞᱟᱹᱜᱤᱫ, ᱥᱮᱱᱮᱨ ᱞᱟᱹᱜᱤᱫ, ᱱᱟᱦᱮᱞ ᱞᱟᱹᱜᱤᱫ, ᱚᱱᱟ ᱜᱮ ᱦᱟᱛᱟᱣᱟ᱾ ᱜᱚᱴᱟ ᱵᱤᱨ ᱛᱚ ᱵᱟᱭ ᱩᱨᱟᱹᱱᱟ᱾ ᱠᱟᱡᱮ ᱛᱮᱜᱮ ᱟᱵᱚᱣᱟᱜ ᱟᱹᱰᱤ ᱩᱛᱟᱹᱨ ᱚᱱᱠᱟᱱ ᱮᱱᱮᱡ ᱥᱮᱨᱮᱧ ᱚᱱᱟ ᱦᱟᱹᱯᱤᱫ ᱮᱱᱟ, ᱪᱟᱵᱟᱭᱮᱱᱟ ᱧᱮᱞ ᱧᱮᱞ ᱛᱮ᱾ ᱟᱫᱚ ᱱᱚᱜᱼᱚᱭ ᱥᱮᱸᱫᱽᱨᱟ ᱨᱮ ᱡᱟᱦᱟᱸ ᱫᱳᱸᱜᱮᱲ, ᱱᱚᱣᱟ ᱥᱮᱸᱫᱽᱨᱟ ᱨᱮᱱᱟᱜ ᱤᱭᱟᱹ ᱠᱟᱱᱟ, ᱮᱱᱮᱡ ᱥᱮᱨᱮᱧ ᱠᱟᱱᱟ, ᱱᱚᱣᱟ ᱦᱚᱸ ᱪᱟᱵᱟᱜᱼᱟ᱾ ᱥᱮᱸᱫᱽᱨᱟ ᱡᱩᱫᱤ ᱪᱟᱵᱟᱜᱼᱟ, ᱱᱚᱣᱟ ᱡᱩᱫᱤ ᱦᱚᱲ ᱠᱚ ᱵᱟᱹᱜᱤᱭᱟ, ᱮᱸᱰᱮᱠᱷᱟᱱ ᱚᱠᱟ ᱵᱤᱨᱚᱛᱛᱚ ᱢᱟᱱᱚᱥᱤᱠᱚᱛᱟ, ᱚᱱᱟ ᱦᱚᱸ ᱪᱟᱵᱟᱜᱼᱟ᱾ ᱢᱟᱫᱷᱚᱵ ᱪᱚᱱᱫᱨᱚ ᱦᱟᱸᱥᱫᱟ ᱜᱚᱢᱠᱮ, ᱱᱤᱛᱚᱜᱟᱜ ᱚᱠᱛᱚ ᱨᱮ, ᱡᱟᱦᱟᱸ ᱛᱤᱱᱨᱮ ᱡᱤᱵᱽ ᱡᱤᱭᱟᱹᱞᱤ ᱨᱟᱠᱷᱟ ᱫᱚᱦᱚ ᱠᱚ ᱨᱮᱱᱟᱜ ᱢᱤᱫᱴᱮᱱ ᱟᱸᱫᱳᱲ ᱪᱟᱞᱟᱜ ᱠᱟᱱᱟ᱾ ᱟᱨ ᱫᱷᱟᱹᱨᱛᱤ ᱥᱟᱢᱟᱝ ᱨᱮ ᱱᱚᱣᱟ ᱢᱤᱫᱴᱮᱱ ᱪᱮᱞᱮᱧᱡᱽ ᱥᱮᱴᱮᱨ ᱟᱠᱟᱱᱟ, ᱪᱤᱠᱟᱹᱛᱮ ᱡᱤᱵᱽ ᱡᱤᱭᱟᱹᱞᱤ ᱟᱨ ᱵᱤᱨ ᱵᱩᱨᱩ ᱠᱚ ᱨᱟᱠᱷᱟ ᱨᱮᱵᱚᱱ ᱫᱚᱦᱚᱭᱟ, ᱡᱤᱭᱟᱹᱣ ᱫᱚᱦᱚᱭᱟᱵᱚᱱ᱾ ᱱᱚᱝᱠᱟᱱ ᱚᱠᱛᱚ ᱨᱮ ᱥᱮᱸᱫᱽᱨᱟ ᱚᱠᱟ ᱞᱮᱠᱟ ᱨᱮᱵᱚᱱ ᱴᱮᱠᱟᱣ ᱫᱚᱦᱚ ᱫᱟᱲᱮᱭᱟᱜᱼᱟ? ᱥᱮᱸᱫᱽᱨᱟ ᱡᱩᱫᱤ ᱱᱤᱛᱚᱜ ᱦᱟᱹᱯᱤᱫᱚᱜᱼᱟ, ᱮᱱᱠᱷᱟᱱ ᱟᱵᱚᱱᱟᱜ ᱥᱮ ᱥᱟᱱᱛᱟᱲ ᱦᱚᱯᱚᱱᱟᱜ ᱢᱤᱫᱴᱟᱝ ᱟᱹᱰᱤ ᱢᱟᱨᱟᱝ ᱟᱭᱰᱮᱱᱴᱤᱴᱤ ᱟᱫᱚᱜᱼᱟ, ᱩᱯᱨᱩᱢ᱾ ᱡᱮᱢᱚᱱ ᱟᱵᱚ ᱡᱮ ᱢᱤᱫᱴᱟᱝ ᱥᱟᱦᱚᱥᱤ ᱥᱤᱠᱟᱹᱨᱤᱭᱟᱹ ᱡᱟᱹᱛᱤ ᱠᱟᱱᱟ ᱵᱚ, ᱟᱵᱚᱱᱟᱜ ᱦᱟᱹᱛᱭᱟᱹᱨ ᱦᱩᱭᱩᱜ ᱠᱟᱱᱟ ᱟᱜᱼᱥᱟᱨ, ᱠᱟᱹᱯᱤ, ᱛᱟᱨᱣᱟᱲᱮ᱾ ᱥᱮᱸᱫᱽᱨᱟ ᱜᱮ ᱡᱩᱫᱤ ᱵᱟᱭ ᱦᱩᱭᱩᱜᱼᱟ, ᱥᱮᱸᱫᱽᱨᱟ ᱜᱮ ᱡᱩᱫᱤ ᱦᱟᱹᱯᱤᱫᱚᱜᱼᱟ, ᱮᱱᱠᱷᱟᱱ ᱟᱜᱼᱥᱟᱨ, ᱠᱟᱹᱯᱤ, ᱛᱟᱨᱣᱟᱲᱮ ᱡᱚᱜᱟᱣ ᱠᱟᱛᱮ ᱟᱢᱟᱜ ᱞᱟᱵᱷ ᱢᱟ ᱵᱟᱹᱱᱩᱜ ᱟᱱᱟ᱾ ᱫᱤᱱ ᱫᱤᱱ ᱛᱮ ᱚᱱᱟ ᱫᱚ ᱢᱩᱨᱪᱷᱟᱹᱜᱼᱟ, ᱪᱟᱵᱟ ᱩᱛᱟᱹᱨᱚᱜᱼᱟ᱾ ᱚᱱᱟ ᱨᱮᱱᱟᱜ ᱵᱮᱵᱚᱦᱟᱨ ᱡᱩᱫᱤ ᱵᱟᱝ ᱛᱟᱦᱮᱱᱟ, ᱚᱱᱟ ᱫᱚ ᱢᱤᱫᱴᱟᱝ ᱩᱯᱨᱩᱢ ᱟᱫᱚᱜᱼᱟ᱾ ᱥᱟᱶᱛᱮ ᱱᱚᱜᱼᱚᱭ ᱡᱮ ᱥᱮᱸᱫᱽᱨᱟ ᱥᱟᱶᱛᱮ ᱟᱵᱚᱱᱟᱜ ᱢᱤᱫᱴᱟᱝ ᱱᱩᱱ ᱢᱟᱨᱟᱝ ᱞᱟᱠᱪᱟᱨ, ᱡᱟᱦᱟᱸ ᱫᱚ ᱦᱩᱭᱩᱜ ᱠᱟᱱᱟ ᱥᱚᱨᱮᱥ ᱞᱟᱠᱪᱟᱨ ᱢᱮᱱ ᱜᱟᱱᱚᱜᱼᱟ᱾ ᱥᱮᱸᱫᱽᱨᱟ ᱥᱩᱛᱟᱹᱱ ᱴᱟᱺᱰᱤ ᱨᱮ ᱡᱟᱦᱟᱸ ᱮᱱᱮᱡ ᱥᱮᱨᱮᱧ, ᱠᱟᱹᱦᱱᱤ ᱛᱷᱩᱛᱤ ᱜᱟᱞᱢᱟᱨᱟᱣ ᱦᱩᱭᱩᱜᱼᱟ, ᱱᱚᱣᱟ ᱫᱚ ᱟᱹᱰᱤ ᱢᱟᱨᱟᱝ ᱞᱟᱠᱪᱟᱨ ᱠᱟᱱᱟ᱾ ᱱᱚᱣᱟ ᱞᱟᱠᱪᱟᱨ ᱦᱚᱸ ᱟᱫᱚᱜᱼᱟ᱾ ᱚᱱᱟ ᱥᱟᱶᱛᱮ ᱱᱚᱜᱼᱚᱭ ᱡᱮ ᱟᱵᱚᱱᱟᱜ ᱢᱤᱫᱴᱟᱝ ᱞᱚ ᱢᱚᱦᱚᱞ, ᱞᱚ ᱵᱤᱨ ᱵᱤᱪᱟᱹᱨ, ᱡᱩᱫᱤᱭᱳ ᱥᱚᱨᱠᱟᱨ ᱯᱟᱦᱴᱟ ᱥᱮᱱ ᱠᱷᱚᱱ ᱱᱤᱛᱚᱜ ᱵᱟᱫᱷᱟ ᱵᱟᱨᱚᱱ ᱢᱮᱱᱟᱜ ᱨᱮᱦᱚᱸ, ᱟᱵᱚᱱᱟᱜ ᱡᱮ ᱢᱤᱫᱴᱟᱝ ᱟᱞᱟᱫᱟ ᱛᱮ ᱟᱵᱚᱱᱟᱜ ᱢᱤᱫᱴᱟᱝ ᱡᱟᱦᱟᱸ ᱵᱤᱪᱟᱹᱨ ᱴᱷᱟᱶ ᱛᱟᱦᱮᱸ ᱠᱟᱱ ᱫᱚ, ᱞᱚ ᱢᱚᱦᱚᱞ, ᱡᱟᱦᱟᱸ ᱵᱤᱪᱟᱹᱨ ᱟᱵᱚᱣᱟᱜ ᱥᱟᱶᱛᱟ ᱨᱮᱱᱟᱜ ᱵᱤᱪᱟᱹᱨᱚᱜ ᱠᱟᱱ ᱛᱟᱦᱮᱸᱫ, ᱱᱚᱣᱟ ᱵᱤᱪᱟᱹᱨ ᱢᱟ ᱟᱫᱚᱜ ᱜᱮᱭᱟ᱾ ᱮᱱᱠᱷᱟᱱ ᱟᱵᱚ ᱡᱮ ᱢᱤᱫᱴᱟᱝ ᱥᱚᱛᱚᱱᱛᱨᱚ ᱡᱟᱹᱛᱤ ᱠᱟᱱᱟ ᱵᱚ, ᱟᱵᱚᱣᱟᱜ ᱱᱤᱡᱚᱥᱥᱚ ᱢᱤᱫᱴᱟᱝ ᱞᱟᱠᱪᱟᱨ ᱛᱟᱦᱮᱸ ᱠᱟᱱᱟ, ᱟᱵᱚᱱᱟᱜ ᱟᱹᱱ ᱟᱹᱨᱤ ᱵᱤᱪᱟᱹᱨ ᱵᱮᱵᱚᱥᱛᱷᱟ ᱛᱟᱦᱮᱸ ᱠᱟᱱᱟ, ᱱᱚᱣᱟ ᱢᱤᱫ ᱫᱤᱱ ᱦᱤᱞᱳᱜ ᱟᱵᱚᱨᱮᱱ ᱜᱤᱫᱽᱨᱟᱹ ᱠᱚᱫᱚ ᱱᱚᱣᱟ ᱫᱚ ᱱᱟᱜᱟᱢ ᱠᱚᱨᱮ ᱜᱮ ᱱᱚᱣᱟ ᱫᱚ ᱦᱚᱭᱛᱳ ᱠᱚ ᱟᱸᱡᱚᱢᱟ, ᱧᱮᱞ ᱫᱚ ᱵᱟᱠᱚ ᱧᱮᱞ ᱧᱟᱢ ᱫᱟᱲᱮᱭᱟᱜᱼᱟ᱾ ᱵᱟᱧᱪᱟᱣ ᱨᱮᱱᱟᱜ ᱟᱹᱰᱤ ᱞᱟᱹᱠᱛᱤ ᱢᱮᱱᱟᱜᱼᱟ᱾ ᱥᱮᱸᱫᱽᱨᱟ ᱵᱟᱧᱪᱟᱣ ᱞᱮᱠᱷᱟᱱ ᱟᱵᱚᱱᱟᱜ ᱱᱚᱣᱟ ᱞᱟᱭᱼᱞᱟᱠᱪᱟᱨ, ᱟᱹᱨᱤᱪᱟᱹᱞᱤ, ᱵᱤᱪᱟᱹᱨ ᱟᱪᱟᱨ, ᱱᱚᱣᱟ ᱠᱚᱨᱮᱱᱟᱜ ᱤᱭᱟᱹ ᱦᱚᱸ ᱛᱟᱦᱮᱸ ᱫᱟᱲᱮᱭᱟᱜᱼᱟ᱾ ᱟᱫᱚ ᱱᱚᱣᱟ ᱜᱤᱧ ᱢᱮᱱᱟ, ᱥᱮᱸᱫᱽᱨᱟ ᱵᱟᱧᱪᱟᱣ ᱞᱟᱹᱜᱤᱫ ᱛᱮ ᱥᱚᱨᱠᱟᱨ ᱥᱟᱶ ᱥᱚᱨᱟᱥᱚᱨᱤ ᱵᱟᱝ ᱨᱚᱯᱚᱜ ᱠᱟᱛᱮ ᱤᱧ ᱫᱩᱧ ᱢᱮᱱᱟ ᱡᱮ ᱥᱚᱨᱠᱟᱨᱟᱜ ᱡᱟᱦᱟᱸ ᱟᱹᱱ ᱟᱹᱨᱤ ᱦᱚᱸ ᱠᱤᱪᱷᱩ ᱫᱚ ᱟᱵᱚ ᱢᱟᱱᱟᱣ ᱵᱟᱛᱟᱣ ᱦᱩᱭᱩᱜ ᱛᱟᱵᱚᱱᱟ᱾ ᱟᱨ ᱢᱟᱱᱟᱣ ᱵᱟᱛᱟᱣ ᱠᱟᱛᱮ ᱜᱮ ᱟᱵᱚ ᱦᱚᱸ ᱟᱵᱚᱱᱟᱜ ᱥᱮᱸᱫᱽᱨᱟ ᱠᱟᱨᱠᱟ ᱟᱵᱚᱱ ᱵᱟᱧᱪᱟᱣ ᱫᱚᱦᱚ ᱦᱩᱭᱩᱜ ᱛᱟᱵᱚᱱᱟ᱾ ᱮᱱᱠᱷᱟᱱ ᱥᱮᱸᱫᱽᱨᱟ ᱵᱟᱵᱚᱫ ᱛᱮ ᱟᱵᱚᱣᱟᱜ ᱡᱟᱦᱟᱸ ᱦᱩᱫᱤᱥ, ᱟᱵᱚᱣᱟᱜ ᱡᱟᱦᱟᱸ ᱩᱭᱦᱟᱹᱨ ᱵᱷᱟᱵᱽᱱᱟ, ᱥᱮᱸᱫᱽᱨᱟ ᱵᱟᱵᱚᱫ ᱛᱮ ᱢᱟᱲᱟᱝ ᱛᱮᱱᱟᱜ ᱡᱟᱦᱟᱸ ᱦᱩᱫᱤᱥ ᱠᱚ ᱛᱟᱦᱮᱸ ᱠᱟᱱᱟ, ᱚᱱᱟ ᱱᱤᱛᱚᱜᱟᱜ ᱚᱠᱛᱚ ᱨᱮ ᱱᱟᱥᱮ ᱟᱹᱨᱩ ᱯᱷᱮᱨᱟᱣ ᱞᱟᱜᱟᱣ ᱵᱚᱱᱟ, ᱱᱚᱝᱠᱟᱢ ᱢᱚᱱᱮᱭᱟ? ᱦᱮᱸ, ᱱᱚᱣᱟ ᱫᱚ ᱚᱱᱟᱜᱤᱧ ᱢᱮᱱᱮᱫᱼᱟ ᱡᱮ ᱯᱟᱹᱦᱤᱞ ᱡᱮᱢᱚᱱ ᱡᱟᱦᱟᱸ ᱞᱮᱠᱟ ᱵᱚ ᱥᱮᱸᱫᱽᱨᱟᱭᱮᱫ ᱛᱟᱦᱮᱸ ᱠᱟᱱᱟ, ᱯᱟᱹᱦᱤᱞ ᱫᱚ ᱟᱹᱰᱤ ᱜᱟᱱ ᱥᱮᱸᱫᱽᱨᱟ ᱛᱟᱦᱮᱸ ᱠᱟᱱ ᱛᱟᱵᱚᱱᱟ, ᱯᱩᱨ ᱥᱮᱸᱫᱽᱨᱟ ᱛᱟᱦᱮᱸ ᱠᱟᱱᱟ, ᱜᱤᱨᱟᱹ ᱥᱮᱸᱫᱽᱨᱟ ᱛᱟᱦᱮᱸ ᱠᱟᱱᱟ, ᱡᱟᱨᱯᱟ ᱥᱮᱸᱫᱽᱨᱟ ᱛᱟᱦᱮᱸ ᱠᱟᱱᱟ᱾ ᱛᱚᱵᱮ ᱡᱷᱚᱛᱚ ᱥᱮᱸᱫᱽᱨᱟ ᱨᱮᱜᱮ ᱟᱵᱚᱱᱟᱜ ᱱᱚᱜᱼᱚᱭ ᱡᱮ ᱡᱟᱦᱟᱸ ᱵᱚ ᱢᱮᱛᱟᱜ ᱠᱟᱱᱟ ᱞᱟᱠᱪᱟᱨ, ᱮᱱᱮᱡ ᱥᱮᱨᱮᱧ ᱥᱮ ᱟᱵᱚᱱᱟᱜ ᱵᱤᱪᱟᱹᱨ ᱵᱮᱵᱚᱥᱛᱷᱟ, ᱡᱷᱚᱛᱚ ᱥᱮᱸᱫᱽᱨᱟ ᱨᱮᱫᱚ ᱡᱚᱯᱲᱟᱣ ᱵᱟᱹᱱᱩᱜ ᱟᱱᱟ᱾ ᱡᱟᱦᱟᱸ ᱥᱮᱸᱫᱽᱨᱟ ᱠᱚᱨᱮ ᱮᱱᱟᱝ ᱵᱚ ᱜᱟᱞᱢᱟᱨᱟᱣ ᱠᱮᱫ, ᱡᱟᱦᱟᱸ ᱫᱚ ᱦᱩᱭᱩᱜ ᱠᱟᱱᱟ ᱜᱤᱯᱤᱛᱤᱡ ᱴᱟᱺᱰᱤ ᱥᱮ ᱥᱩᱛᱟᱹᱱ ᱴᱟᱺᱰᱤ ᱛᱟᱦᱮᱱᱟ, ᱚᱱᱟ ᱠᱚ ᱥᱮᱸᱫᱽᱨᱟ ᱨᱮᱜᱮ ᱟᱵᱚᱱᱟᱜ ᱞᱟᱠᱪᱟᱨ ᱠᱚ, ᱵᱤᱪᱟᱹᱨ ᱟᱪᱟᱨ ᱠᱚ ᱡᱚᱯᱲᱟᱣ ᱛᱟᱦᱮᱱᱟ᱾ ᱡᱟᱦᱟᱸ ᱥᱮᱸᱫᱽᱨᱟ ᱨᱮ ᱜᱤᱯᱤᱛᱤᱡ ᱴᱟᱺᱰᱤ ᱵᱟᱹᱱᱩᱜ ᱟᱱᱟ, ᱢᱮᱱᱠᱷᱟᱱ ᱚᱱᱠᱟᱱ ᱥᱮᱸᱫᱽᱨᱟ ᱠᱚᱫᱚ ᱵᱟᱹᱭ ᱵᱟᱹᱭ ᱛᱮ ᱟᱵᱚ ᱦᱚᱸ ᱱᱚᱣᱟ ᱠᱚᱫᱚ ᱠᱟᱹᱡ ᱵᱚᱱᱫᱚ ᱤᱫᱤ ᱞᱮᱠᱷᱟᱱ ᱫᱚ ᱱᱟᱯᱟᱭᱚᱜ ᱜᱮᱭᱟ᱾ ᱡᱮᱢᱚᱱ ᱡᱟᱦᱟᱸ ᱫᱚᱵᱚ ᱢᱮᱛᱟᱜ ᱠᱟᱱᱟ ᱯᱩᱨ ᱥᱮᱸᱫᱽᱨᱟ, ᱢᱤᱫᱴᱟᱝ ᱟᱛᱳ ᱛᱮ ᱥᱮ ᱢᱤᱫᱴᱟᱝ ᱟᱛᱳ ᱨᱮᱱ ᱥᱤᱠᱟᱹᱨᱤᱭᱟᱹ ᱥᱮ ᱵᱟᱨᱭᱟ ᱟᱛᱳ ᱨᱮᱱ ᱥᱤᱠᱟᱹᱨᱤᱭᱟᱹ ᱛᱮ ᱵᱤᱨ ᱵᱩᱨᱩ ᱵᱚ ᱥᱮᱸᱫᱽᱨᱟᱭ ᱛᱮ ᱡᱤᱵᱽ ᱡᱤᱭᱟᱹᱞᱤ ᱵᱚ ᱜᱚᱡ ᱠᱚᱣᱟ, ᱱᱚᱣᱟ ᱥᱮᱸᱫᱽᱨᱟ ᱫᱚ ᱵᱚᱱᱫᱚ ᱞᱮᱠᱷᱟᱱ ᱫᱚ ᱱᱟᱯᱟᱭᱚᱜ ᱜᱮᱭᱟ᱾ ᱠᱟᱨᱚᱱ ᱥᱚᱨᱠᱟᱨᱟᱜ ᱠᱤᱪᱷᱩ ᱟᱹᱱ ᱟᱹᱨᱤ ᱦᱚᱸ ᱚᱸᱰᱮ ᱫᱚ ᱢᱟᱱᱟᱣ ᱵᱟᱛᱟᱜ ᱠᱟᱱᱟ᱾ ᱛᱚᱵᱮ ᱱᱚᱜᱼᱚᱭ ᱡᱮ ᱡᱟᱦᱟᱸ ᱟᱵᱚᱱᱟᱜ ᱜᱤᱨᱟᱹ ᱥᱮᱸᱫᱽᱨᱟ, ᱡᱟᱦᱟᱸ ᱥᱟᱶ ᱡᱚᱯᱲᱟᱣ ᱢᱮᱱᱟᱜᱼᱟ ᱥᱩᱛᱟᱹᱱ ᱴᱟᱺᱰᱤ, ᱟᱵᱚᱱᱟᱜ ᱞᱟᱠᱪᱟᱨ, ᱟᱵᱚᱱᱟᱜ ᱵᱤᱪᱟᱹᱨ ᱟᱪᱟᱨ, ᱱᱚᱝᱠᱟᱱᱟᱜ ᱥᱮᱸᱫᱽᱨᱟ ᱠᱚ ᱵᱟᱧᱪᱟᱣ ᱫᱚᱦᱚ ᱠᱟᱛᱮ ᱵᱟᱹᱠᱤ ᱡᱟᱦᱟᱸ ᱥᱮᱸᱫᱽᱨᱟ ᱠᱚ ᱢᱮᱱᱟᱜ ᱫᱚ ᱯᱩᱨ ᱥᱮᱸᱫᱽᱨᱟ ᱟᱨ ᱵᱟᱝ ᱡᱟᱦᱟᱸ ᱜᱤᱨᱟᱹ ᱥᱮᱸᱫᱽᱨᱟ ᱦᱚᱸ ᱥᱮᱛᱟᱜ ᱵᱮᱲᱟ ᱠᱚ ᱥᱮᱱᱚᱜᱼᱟ, ᱟᱹᱭᱩᱵ ᱛᱮᱠᱚ ᱨᱩᱣᱟᱹᱲᱟ, ᱥᱩᱛᱟᱹᱱ ᱴᱟᱺᱰᱤ ᱵᱟᱹᱱᱩᱜ ᱟᱱᱟ, ᱱᱚᱝᱠᱟᱱ ᱥᱮᱸᱫᱽᱨᱟ ᱠᱚᱫᱚ ᱟᱵᱚ ᱦᱚᱸ ᱠᱚᱢ ᱤᱫᱤ ᱱᱤᱦᱟᱹᱛ ᱞᱟᱹᱠᱛᱤ ᱠᱟᱱ ᱛᱟᱵᱚᱱᱟ᱾ ᱚᱱᱟ ᱥᱟᱶᱛᱮ ᱱᱚᱜᱼᱚᱭ ᱡᱮ ᱥᱚᱨᱠᱟᱨᱮ ᱢᱮᱱᱮᱜᱼᱟ ᱡᱮ ᱡᱤᱵᱽ ᱡᱤᱭᱟᱹᱞᱤ ᱠᱚ ᱜᱩᱡᱩᱜ ᱠᱟᱱᱟ, ᱵᱤᱨ ᱵᱩᱨᱩ ᱵᱚ ᱫᱷᱚᱝᱥᱚᱭᱮᱜᱼᱟ, ᱵᱤᱨ ᱵᱩᱨᱩ ᱨᱮ ᱱᱚᱜᱼᱚᱭ ᱡᱮ ᱥᱮᱸᱫᱽᱨᱟ ᱥᱤᱠᱟᱹᱨᱤᱭᱟᱹ ᱠᱚ ᱥᱮᱸᱜᱮᱞ ᱠᱚ ᱡᱩᱲᱤᱭᱟᱜ ᱠᱟᱱᱟ, ᱵᱤᱨ ᱵᱩᱨᱩ ᱞᱚᱜ ᱠᱟᱱᱟ, ᱟᱭᱢᱟ ᱡᱤᱭᱟᱹᱞᱤ ᱠᱚ ᱱᱚᱥᱴᱚᱜ ᱠᱟᱱᱟ, ᱱᱚᱣᱟ ᱦᱚᱸ ᱢᱤᱫᱴᱟᱝ ᱟᱹᱰᱤ ᱢᱟᱨᱟᱝ ᱠᱷᱚᱛᱤ ᱦᱩᱭᱩᱜ ᱠᱟᱱᱟ᱾ ᱟᱨ ᱱᱚᱣᱟ ᱠᱷᱚᱛᱤᱜ ᱠᱟᱱ ᱠᱷᱟᱹᱛᱤᱨ ᱜᱮ ᱥᱚᱨᱠᱟᱨᱟᱜ ᱢᱮᱫ ᱨᱮᱦᱚᱸ ᱟᱵᱚ ᱵᱚ ᱧᱮᱞᱚᱜ ᱠᱟᱱᱟ ᱵᱟᱹᱲᱤᱡ ᱢᱮᱱᱛᱮ᱾ ᱟᱫᱚ ᱤᱧ ᱫᱩᱧ ᱢᱮᱱᱟ, ᱟᱵᱚᱱᱟᱜ ᱱᱚᱣᱟ ᱥᱮᱸᱫᱽᱨᱟ ᱡᱩᱫᱤ ᱵᱚ ᱵᱟᱧᱪᱟᱣᱟ, ᱮᱱᱠᱷᱟᱱ ᱱᱚᱜᱼᱚᱭ ᱡᱟᱦᱟᱸ ᱠᱚ ᱦᱟᱯᱲᱟᱢ ᱠᱚᱠᱚ ᱛᱚᱞ ᱦᱚᱴᱚ ᱟᱠᱟᱫ, ᱱᱚᱜᱼᱚ ᱱᱚᱝᱠᱟᱱ ᱥᱮᱸᱫᱽᱨᱟ, ᱡᱮᱢᱚᱱ ᱱᱚᱜᱼᱚᱭ ᱟᱡᱚᱫᱤᱭᱟᱹ ᱨᱮᱢᱟ ᱵᱚ ᱠᱟᱛᱷᱟ ᱠᱮᱜᱼᱟ, ᱛᱟᱨᱯᱚᱨᱮ ᱚᱱᱟ ᱫᱚᱞᱢᱟ, ᱯᱟᱣᱲᱟ, ᱱᱟᱨᱟᱱ ᱵᱮᱲᱟ, ᱱᱚᱜᱼᱚ ᱱᱚᱝᱠᱟᱱᱟᱜ ᱡᱟᱦᱟᱸ ᱧᱩᱛᱩᱢᱟᱱ ᱨᱟᱭᱠᱟ, ᱞᱚᱵᱚᱫᱟᱜ, ᱠᱟᱥᱢᱟᱨ, ᱱᱚᱜᱼᱚ ᱱᱚᱝᱠᱟᱱ ᱥᱮᱸᱫᱽᱨᱟ ᱠᱚᱨᱮ ᱡᱟᱦᱟᱸ ᱨᱮ ᱥᱩᱛᱟᱹᱱ ᱴᱟᱺᱰᱤ ᱢᱮᱱᱟᱜᱼᱟ, ᱱᱚᱜᱼᱚ ᱱᱚᱝᱠᱟ ᱵᱚᱱ ᱵᱟᱧᱪᱟᱣ ᱫᱚᱦᱚ ᱞᱮᱠᱷᱟᱱ ᱟᱵᱚᱱᱟᱜ ᱞᱟᱠᱪᱟᱨ ᱦᱚᱸ ᱵᱟᱧᱪᱟᱜᱼᱟ ᱟᱨ ᱥᱚᱨᱠᱟᱨᱟᱜ ᱠᱤᱪᱷᱩ ᱟᱹᱱ ᱟᱹᱨᱤ ᱦᱚᱸ ᱟᱵᱚ ᱵᱚ ᱢᱟᱱᱟᱣ ᱵᱟᱛᱟᱣ ᱫᱟᱲᱮᱭᱟᱜᱼᱟ᱾ ᱮᱱᱠᱷᱟᱱ ᱟᱢ ᱫᱚᱢ ᱞᱟᱹᱭᱮᱫᱟ ᱟᱹᱣᱦᱟᱹ ᱡᱟᱦᱟᱸ ᱠᱚ ᱨᱟᱹᱥᱠᱟᱹ ᱥᱩᱞᱟᱹᱝ ᱡᱚᱝ ᱞᱟᱹᱜᱤᱫ ᱥᱮᱸᱫᱽᱨᱟ ᱦᱩᱭᱩᱜ ᱠᱟᱱ, ᱤᱱᱟᱹ ᱠᱚ ᱵᱟᱵᱚᱫ ᱛᱮ ᱟᱨᱦᱚᱸ ᱫᱚᱦᱲᱟ ᱛᱮ ᱩᱭᱦᱟᱹᱨ ᱡᱚᱝ ᱦᱩᱭᱩᱜ ᱛᱟᱵᱚᱱᱟ᱾ ᱚᱱᱟ ᱫᱚ ᱡᱟᱹᱱᱤᱡ ᱠᱷᱟᱱ ᱵᱟᱝ ᱴᱮᱠᱟᱣ ᱫᱚᱦᱚᱭ ᱜᱮ ᱵᱮᱥᱟ᱾ ᱟᱨ ᱡᱟᱦᱟᱸ ᱠᱚᱫᱚ ᱟᱵᱚᱣᱟᱜ ᱞᱟᱠᱪᱟᱨ ᱥᱟᱞᱟᱜ ᱟᱹᱰᱤ ᱵᱟᱹᱲᱛᱤ ᱡᱚᱯᱲᱟᱣ ᱟᱠᱟᱱ, ᱜᱤᱯᱤᱛᱤᱡ ᱴᱟᱺᱰᱤ, ᱥᱩᱛᱟᱹᱱ ᱴᱟᱺᱰᱤ, ᱞᱚ ᱵᱤᱨ ᱵᱟᱹᱭᱥᱤ ᱥᱟᱞᱟᱜ ᱡᱚᱯᱲᱟᱣ ᱟᱠᱟᱱ, ᱤᱱᱟᱹ ᱠᱚᱫᱚ ᱡᱤᱭᱟᱹᱣ ᱫᱚᱦᱚ ᱞᱟᱹᱠ ᱠᱟᱱᱟ᱾ ᱤᱱᱟᱹ ᱠᱚ ᱡᱤᱭᱟᱹᱣ ᱫᱚᱦᱚ ᱨᱮᱱᱟᱜ ᱱᱤᱦᱟᱹᱛ ᱜᱮ ᱞᱟᱹᱠᱛᱤ ᱢᱮᱱᱟᱜᱼᱟ᱾ ᱚᱱᱟ ᱥᱟᱶᱛᱮ ᱥᱚᱨᱠᱟᱨ ᱡᱟᱦᱟᱸᱭ ᱢᱮᱢᱮᱱ ᱠᱟᱱᱟ, ᱩᱱᱤᱭᱟᱜ ᱠᱟᱛᱷᱟ ᱦᱚᱸ ᱟᱸᱡᱚᱢ ᱞᱟᱹᱠᱛᱤᱜ ᱛᱟᱵᱚᱱᱟ᱾ ᱱᱚᱜᱼᱚᱭ ᱡᱮᱢᱚᱱ ᱯᱳᱨ ᱥᱮᱸᱫᱽᱨᱟ ᱠᱚ ᱟᱨ ᱵᱟᱝ ᱡᱟᱦᱟᱸ ᱥᱮᱸᱫᱽᱨᱟ ᱨᱮᱱᱟᱜ ᱥᱩᱛᱟᱹᱱ ᱴᱟᱺᱰᱤ ᱵᱟᱹᱱᱩᱜ ᱟᱱᱟ, ᱚᱱᱟ ᱥᱟᱶᱛᱮ ᱱᱩᱠᱩ ᱡᱮ ᱡᱟᱦᱟᱸᱭ ᱧᱤᱫᱟᱹ ᱠᱚ ᱥᱮᱸᱫᱽᱨᱟᱭᱮᱫ ᱠᱚᱣᱟ, ᱯᱟᱹᱥᱤᱭᱮᱫ ᱠᱚᱣᱟ ᱠᱚ, ᱡᱷᱟᱹᱞᱤᱭᱮᱫ ᱠᱚᱣᱟ ᱠᱚ, ᱵᱟᱱᱫᱩᱠ ᱛᱮᱠᱚ ᱜᱚᱡᱮᱫ ᱠᱚᱣᱟ, ᱱᱚᱜᱼᱚ ᱱᱟ ᱠᱚᱫᱚ ᱮᱠᱟᱞ ᱞᱟᱹᱠᱛᱤᱜ ᱠᱟᱱᱟ ᱱᱚᱣᱟ ᱠᱚ ᱵᱚᱱᱫᱚᱜ ᱨᱮᱱᱟᱜ᱾ ᱱᱤᱭᱟᱹ ᱠᱚ ᱵᱚᱱᱫᱚ ᱠᱟᱛᱮ ᱡᱩᱫᱤ ᱟᱵᱚᱱᱟᱜ ᱠᱷᱟᱹᱞᱤ ᱚᱱᱟ ᱡᱚᱯᱲᱟᱣ ᱟᱠᱟᱱ ᱞᱟᱠᱪᱟᱨ, ᱵᱤᱪᱟᱹᱨ ᱟᱪᱟᱨ, ᱟᱵᱚᱱᱟᱜ ᱡᱟᱦᱟᱸ ᱥᱚᱝᱥᱠᱨᱤᱛᱤ, ᱡᱟᱦᱟᱸᱭ ᱜᱩᱜᱩ ᱟᱠᱟᱫ ᱡᱟᱦᱟᱸ ᱞᱮᱠᱟᱱ ᱥᱩᱛᱟᱹᱱ ᱴᱟᱺᱰᱤ ᱠᱚ, ᱱᱮᱜᱼᱮ ᱱᱤᱭᱟᱹ ᱠᱚ ᱵᱟᱧᱪᱟᱣ ᱫᱚᱦᱚ ᱠᱟᱛᱮ ᱵᱟᱹᱠᱤ ᱫᱚ ᱟᱵᱚ ᱦᱚᱸ ᱱᱚᱣᱟ ᱠᱚ ᱢᱩᱪᱟᱹᱫ ᱜᱤᱰᱤ ᱠᱟᱜ ᱠᱷᱟᱱ ᱟᱹᱰᱤ ᱜᱮ ᱱᱟᱯᱟᱭᱚᱜᱼᱟ, ᱟᱵᱚᱱᱟᱜ ᱦᱚᱸ ᱱᱟᱯᱟᱭᱚᱜᱼᱟ, ᱟᱨ ᱥᱚᱨᱠᱟᱨ ᱦᱚᱸ ᱚᱱᱟ ᱵᱚ ᱵᱚᱲᱦᱮ ᱦᱚᱪᱚ ᱫᱟᱲᱮᱭᱟᱭᱟ ᱡᱮ ᱟᱵᱚ ᱫᱚ ᱡᱮᱦᱮᱛᱩ ᱢᱤᱫᱴᱟᱝ ᱟᱹᱫᱤᱢ ᱡᱟᱹᱛᱤ ᱠᱟᱱᱟ ᱵᱚ, ᱥᱮᱫᱟᱭ ᱠᱷᱚᱱ ᱟᱵᱚ ᱢᱤᱫᱴᱟᱝ ᱥᱮᱸᱫᱽᱨᱟ ᱠᱟᱛᱮ ᱡᱟᱦᱟᱸ ᱵᱚ ᱡᱚᱢ ᱟᱹᱥᱩᱞ ᱦᱮᱡ ᱟᱠᱟᱱᱟ, ᱚᱱᱟ ᱨᱮᱱᱟᱜ ᱡᱟᱦᱟᱸ ᱩᱯᱨᱩᱢ ᱞᱮᱠᱟ ᱥᱮ ᱴᱨᱮᱰᱤᱥᱚᱱ ᱞᱮᱠᱟᱛᱮ ᱟᱵᱚ ᱱᱤᱛᱚᱜ ᱡᱟᱦᱟᱸ ᱵᱚ ᱵᱟᱧᱪᱟᱣ ᱟᱹᱜᱩᱭᱮᱫᱼᱟ, ᱚᱱᱟ ᱥᱟᱶᱛᱮ ᱟᱵᱚᱱᱟᱜ ᱞᱟᱠᱪᱟᱨ ᱡᱚᱲᱟᱣ ᱢᱮᱱᱟᱜᱼᱟ, ᱟᱵᱚᱱᱟᱜ ᱟᱹᱱ ᱟᱹᱨᱤ ᱵᱤᱪᱟᱹᱨ ᱟᱪᱟᱨ ᱡᱚᱲᱟᱣ ᱢᱮᱱᱟᱜᱼᱟ, ᱱᱚᱣᱟ ᱫᱚ ᱟᱞᱮ ᱫᱚᱞᱮ ᱵᱟᱧᱪᱟᱣ ᱜᱮᱭᱟ᱾ ᱱᱚᱣᱟ ᱫᱚ ᱡᱤᱵᱽᱼᱡᱤᱭᱟᱹᱞᱤ ᱦᱚᱸ ᱵᱟᱧᱪᱟᱜ ᱟᱠᱚ, ᱟᱞᱮᱭᱟᱜ ᱱᱚᱣᱟ ᱦᱚᱸᱞᱮ ᱵᱟᱧᱪᱟᱣᱟ᱾ ᱢᱮᱱᱠᱷᱟᱱ ᱟᱞᱮᱭᱟᱜ ᱡᱟᱦᱟᱸ ᱵᱟᱹᱲᱛᱤ ᱩᱲᱛᱤ ᱡᱟᱦᱟᱸ ᱛᱟᱦᱮᱸ ᱠᱟᱱᱟ, ᱱᱚᱣᱟ ᱠᱚᱫᱚ ᱟᱞᱮ ᱦᱚᱸ ᱵᱚᱱᱫᱚ ᱨᱮ ᱟᱢ ᱦᱮᱸ ᱥᱟᱹᱨᱤ ᱞᱮ ᱮᱢᱟᱢᱟ᱾ ᱮᱱᱠᱷᱟᱱ ᱡᱤᱵᱽᱼᱡᱤᱭᱟᱹᱞᱤ ᱵᱟᱧᱪᱟᱣ ᱫᱚᱦᱚ ᱵᱟᱵᱚᱫ ᱛᱮᱦᱚᱸ ᱡᱮᱞᱮᱠᱟ ᱟᱵᱚᱣᱟᱜ ᱦᱩᱫᱤᱥ ᱦᱩᱫᱤᱥ ᱦᱩᱭᱩᱜ ᱛᱟᱵᱚᱱᱟ, ᱚᱱᱠᱟᱜᱮ ᱚᱠᱟ ᱞᱮᱠᱟᱨᱮ ᱥᱮᱸᱫᱽᱨᱟ ᱟᱨ ᱥᱮᱸᱫᱽᱨᱟ ᱥᱟᱞᱟᱜ ᱡᱚᱯᱲᱟᱣ ᱟᱠᱟᱱ, ᱟᱥᱚᱠᱟᱭᱛᱮ ᱥᱮᱸᱫᱽᱨᱟ ᱥᱟᱞᱟᱜ ᱡᱚᱯᱲᱟᱣ ᱟᱠᱟᱱ ᱞᱟᱠᱪᱟᱨ ᱠᱚ ᱡᱤᱭᱟᱹᱣ ᱫᱚᱦᱚᱭᱟ, ᱱᱤᱭᱟᱹ ᱠᱚ ᱵᱟᱵᱚᱫ ᱛᱮ ᱟᱨᱦᱚᱸ ᱦᱩᱫᱤᱥ ᱜᱟᱰᱚᱱ ᱨᱮᱱᱟᱜ ᱞᱟᱹᱠᱛᱤ ᱢᱮᱱᱟᱜ ᱟᱠᱟᱫ ᱛᱟᱵᱚᱱᱟ᱾ ᱢᱟ, ᱛᱮᱦᱮᱧᱟᱜ ᱱᱤᱭᱟᱹ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫᱮᱫ ᱠᱟᱱᱟ᱾ ᱥᱮᱴᱮᱨ ᱞᱮᱱ ᱢᱟᱱᱚᱛᱟᱱ ᱱᱚᱵᱤᱱ ᱵᱮᱥᱨᱟ ᱟᱨ ᱢᱟᱫᱷᱚᱵ ᱪᱚᱱᱫᱨᱚ ᱦᱟᱸᱥᱫᱟ, ᱟᱵᱮᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱟᱸᱡᱚᱢ ᱠᱮᱫ ᱛᱟᱵᱚᱱᱟ ᱯᱮ ᱟᱡᱚᱫᱤᱭᱟᱹ ᱥᱮᱸᱫᱽᱨᱟ, ᱮᱱᱟᱝ ᱟᱨ ᱱᱤᱛᱚᱜ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱜᱟᱞᱢᱟᱨᱟᱣ ᱨᱮ ᱥᱮᱞᱮᱫ ᱠᱤᱱ ᱛᱟᱦᱮᱸ ᱠᱟᱱᱟ ᱢᱟᱫᱷᱚᱵ ᱦᱟᱸᱥᱫᱟ, ᱱᱚᱵᱤᱱ ᱵᱮᱥᱨᱟ᱾ ᱜᱟᱞᱢᱟᱨᱟᱣ ᱪᱟᱪᱟᱞᱟᱣ ᱨᱮᱫᱚ ᱛᱟᱦᱮᱸ ᱠᱟᱱᱟᱭ ᱥᱩᱛᱚᱞᱟᱞ ᱥᱚᱨᱮᱱ᱾ ᱱᱚᱣᱟ ᱥᱟᱶ ᱛᱮᱜᱮ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱠᱟᱯᱩᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱧᱩᱢᱟᱱᱟᱜ ᱥᱟᱸᱫᱮᱥ ᱢᱟᱜ ᱢᱚᱬᱮ᱾ ᱥᱟᱯᱲᱟᱣ ᱨᱮᱫᱚ ᱚᱧᱡᱚᱞᱤ ᱥᱚᱨᱮᱱ ᱟᱨ ᱥᱟᱶᱛᱮᱱ ᱠᱚ᱾ ᱟᱸᱡᱚᱢ ᱠᱮᱫ ᱛᱟᱵᱚᱱᱟ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾